ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱢᱚᱱᱤᱯᱩᱨ ᱯᱚᱱᱚᱛ ᱨᱮ 3 ᱪᱟᱸᱫᱚ ᱠᱷᱚᱱ ᱦᱤᱝᱥᱟᱹ ᱨᱮᱱᱟᱜ ᱜᱷᱚᱴᱚᱱ ᱦᱩᱭᱩᱜᱚᱜ ᱠᱟᱱᱟ᱾ ᱟᱹᱫᱤᱵᱟᱹᱥᱤ ᱛᱤᱨᱞᱟᱹ ᱩᱞᱩᱝ ᱠᱟᱛᱮ ᱰᱟᱦᱟᱨ ᱨᱮ ᱛᱟᱲᱟᱢ ᱦᱚᱪᱚ ᱞᱮᱠᱟᱱ ᱱᱟᱦᱟᱪᱟᱨ ᱠᱚ ᱪᱟᱞᱟᱣ ᱟᱠᱟᱫᱟ ᱮᱴᱟᱜ ᱜᱟᱛᱟᱠ ᱨᱮᱱ ᱦᱚᱲ᱾ ᱢᱮᱱᱠᱷᱟᱱ ᱱᱤᱛ ᱫᱷᱟᱹᱵᱤᱡ ᱛᱮ ᱵᱤᱪᱟᱹᱨ ᱵᱟᱝ ᱠᱚ ᱧᱟᱢ ᱟᱠᱟᱫᱟ᱾ ᱛᱟᱞᱢᱟ ᱥᱚᱨᱠᱟᱨ ᱥᱮ ᱯᱚᱱᱚᱛ ᱥᱚᱨᱠᱟᱨ ᱚᱠᱚᱭ ᱦᱚᱸ ᱚᱱᱠᱟᱱ ᱮᱠᱥᱮᱱ ᱜᱮ ᱵᱟᱝ ᱠᱚ ᱦᱟᱛᱟᱣ ᱟᱠᱟᱫᱟ᱾ ᱟᱨ ᱡᱟᱦᱟᱸ ᱠᱷᱟᱹᱛᱤᱨ ᱛᱮ ᱟᱹᱫᱤᱵᱟᱹᱥᱤ ᱦᱚᱲ ᱵᱤᱪᱟᱹᱨ ᱧᱟᱢ ᱞᱟᱹᱜᱤᱫ ᱛᱮ ᱰᱟᱦᱟᱨ ᱨᱮᱠᱚ ᱟᱬᱜᱚ ᱟᱠᱟᱱᱟ᱾ ᱚᱱᱠᱟᱜᱮ ᱢᱤᱫ ᱢᱤᱪᱷᱤᱞ ᱧᱮᱞ ᱧᱟᱢ ᱮᱱᱟ ᱛᱮᱦᱮᱧ ᱳᱭᱮᱥᱴ ᱵᱮᱝᱜᱚᱞ ᱯᱚᱱᱚᱛ ᱨᱮᱱᱟᱜ ᱨᱟᱭᱜᱚᱸᱡᱽ ᱥᱟᱦᱟᱨ ᱨᱮ᱾ ᱨᱟᱭᱜᱚᱸᱡᱽ ᱨᱮ ᱢᱮᱱᱟᱜ ᱠᱟᱫᱤᱧᱟ᱾ ᱨᱟᱭᱜᱚᱸᱡᱽ ᱨᱮ ᱡᱟᱦᱟᱸ ᱵᱚᱱ ᱧᱮᱞ ᱮᱫᱟ, ᱱᱚᱣᱟ ᱡᱟᱦᱟᱸ ᱨᱮᱞᱤ ᱩᱰᱩᱠ ᱠᱟᱱᱟ, ᱱᱚᱣᱟ ᱨᱮᱞᱤ ᱫᱚ ᱟᱹᱫᱤᱵᱟᱹᱥᱤ ᱠᱚᱣᱟᱜ ᱨᱮᱞᱤ ᱠᱟᱱᱟ, ᱡᱟᱦᱟᱸ ᱫᱚ ᱢᱚᱱᱤᱯᱩᱨ ᱜᱷᱚᱴᱚᱱ ᱤᱫᱤ ᱠᱟᱛᱮ᱾ ᱢᱚᱱᱤᱯᱩᱨ ᱨᱮ ᱡᱟᱦᱟᱸ ᱜᱷᱚᱴᱚᱱ ᱦᱩᱭ ᱠᱟᱱᱟ, ᱟᱵᱚ ᱵᱚᱱ ᱧᱮᱞ ᱟᱹᱜᱩᱭᱮᱫᱟ, 3 ᱪᱟᱸᱫᱚ ᱠᱷᱚᱱ ᱢᱚᱱᱤᱯᱩᱨ ᱨᱮ ᱦᱤᱝᱥᱟᱹ ᱪᱟᱞᱟᱜ ᱠᱟᱱᱟ, ᱡᱟᱦᱟᱸ ᱫᱚ ᱢᱮᱭᱛᱮᱭ ᱜᱟᱛᱟᱠ ᱟᱨ ᱠᱩᱠᱤ ᱜᱟᱛᱟᱠ ᱢᱩᱫᱽᱨᱮ, ᱠᱩᱠᱤ ᱡᱟᱦᱟᱸᱭ ᱴᱨᱟᱭᱤᱵᱽ ᱢᱮᱱᱟᱜ ᱠᱚᱣᱟ, ᱠᱩᱠᱤ ᱴᱨᱟᱭᱤᱵᱽ ᱢᱩᱫᱽᱨᱮ ᱡᱟᱦᱟᱸ ᱩᱱᱠᱩ ᱪᱮᱛᱟᱱ ᱡᱟᱦᱟᱸ, ᱩᱱᱠᱤᱱ ᱨᱮᱱ ᱡᱟᱦᱟᱸ ᱵᱟᱨᱭᱟ ᱛᱤᱨᱞᱟᱹ ᱠᱚ ᱛᱟᱦᱮᱸ ᱠᱟᱱᱟ, ᱠᱩᱠᱤ ᱴᱨᱟᱭᱤᱵᱽ ᱨᱮᱱ, ᱩᱱᱠᱤᱱ ᱛᱤᱨᱞᱟᱹ ᱪᱮᱛᱟᱱ ᱡᱟᱦᱟᱸ ᱱᱟᱦᱟᱪᱟᱨ ᱦᱩᱭ ᱞᱮᱱᱟ, ᱚᱱᱟ ᱱᱟᱦᱟᱪᱟᱨ ᱵᱟᱵᱚᱫ ᱨᱮ ᱛᱮᱦᱮᱧ ᱱᱤᱱ ᱢᱟᱨᱟᱝ ᱡᱚᱢᱮᱞᱟᱭ ᱢᱤᱫ ᱢᱤᱪᱷᱤᱞ ᱠᱚ ᱩᱰᱩᱠ ᱠᱟᱫᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ, ᱡᱟᱦᱟᱸ ᱧᱮᱞᱚᱜ ᱠᱟᱱ ᱜᱮᱭᱟ, ᱟᱹᱰᱤ ᱢᱟᱨᱟᱝ ᱜᱷᱚᱴᱚᱱ ᱠᱟᱱᱟ᱾ ᱢᱮᱱᱠᱷᱟᱱ ᱚᱸᱰᱮ ᱢᱚᱱᱤᱯᱩᱨ ᱥᱚᱨᱠᱟᱨ ᱢᱮᱱᱟᱜ ᱠᱚᱣᱟ, ᱡᱟᱦᱟᱸᱭ ᱵᱤᱡᱮᱯᱤ ᱨᱮᱜᱮ, ᱵᱤᱡᱮᱯᱤ ᱢᱮᱱᱟᱜ ᱠᱚᱣᱟ, ᱛᱟᱞᱢᱟ ᱥᱚᱨᱠᱟᱨ ᱨᱮᱦᱚᱸ ᱵᱤᱡᱮᱯᱤ ᱜᱮ ᱢᱮᱱᱟᱜ ᱠᱚᱣᱟ, ᱢᱮᱱᱠᱷᱟᱱ ᱱᱤᱛ ᱫᱷᱟᱹᱵᱤᱡ ᱛᱮᱦᱚᱸ ᱱᱚᱣᱟ ᱨᱮᱱᱟᱜ ᱮᱠᱥᱮᱱ ᱵᱟᱝ ᱠᱚ ᱦᱟᱛᱟᱣ ᱠᱟᱫᱟ᱾ ᱟᱨ ᱱᱚᱣᱟ ᱨᱮᱱᱟᱜ ᱡᱟᱛᱮ ᱥᱚᱴᱷᱤᱠ ᱵᱤᱪᱟᱹᱨ ᱠᱚ ᱧᱟᱢᱟ ᱟᱹᱫᱤᱵᱟᱹᱥᱤ ᱦᱚᱲ ᱠᱚ, ᱚᱱᱟ ᱞᱟᱹᱜᱤᱫ ᱜᱮ ᱱᱤᱱ ᱢᱟᱨᱟᱝ ᱢᱤᱫ ᱢᱤᱪᱷᱤᱞ ᱠᱚ ᱠᱚᱨᱟᱣ ᱮᱫᱟ᱾ ᱨᱟᱭᱜᱚᱸᱡᱽ ᱥᱚᱦᱚᱨ ᱨᱮ ᱱᱚᱣᱟ ᱨᱮᱱᱟᱜ ᱢᱤᱪᱷᱤᱞ ᱵᱚᱱ ᱧᱮᱞ ᱮᱫᱟ᱾ ᱡᱟᱦᱟᱸ ᱜᱷᱚᱴᱚᱱ ᱜᱷᱚᱴᱟᱣ ᱟᱠᱟᱱᱟ ᱢᱚᱱᱤᱯᱩᱨ ᱨᱮᱱᱟᱜ ᱵᱚᱱ ᱵᱟᱲᱟᱭ ᱜᱮᱭᱟ, ᱚᱸᱰᱮ ᱵᱟᱨᱭᱟ ᱢᱮᱱ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱢᱤᱫᱴᱟᱝ ᱫᱚ ᱢᱮᱭᱛᱮᱭ ᱜᱟᱛᱟᱠ ᱨᱮᱱ ᱦᱚᱲ ᱢᱮᱱᱟᱜ ᱠᱚᱣᱟ ᱟᱨ ᱢᱤᱫᱴᱟᱝ ᱫᱚ ᱠᱩᱠᱤ ᱴᱨᱟᱭᱤᱵᱽ, ᱩᱱᱠᱩ ᱫᱚ ᱡᱟᱦᱟᱸᱭ ᱮᱥᱴᱤ ᱥᱴᱮᱴᱟᱥ ᱠᱚ ᱧᱟᱢ ᱠᱟᱫᱟ, ᱩᱱᱠᱩ ᱫᱚ ᱠᱩᱠᱤ ᱟᱹᱫᱤᱵᱟᱹᱥᱤ ᱜᱟᱛᱟᱠ ᱨᱮᱱ ᱦᱚᱲ ᱠᱟᱱᱟ ᱠᱚ᱾ ᱟᱨ ᱡᱟᱦᱟᱸ ᱢᱮᱭᱛᱮᱭ ᱜᱟᱛᱟᱠ ᱨᱮᱱ ᱦᱚᱲ ᱢᱮᱱᱟᱜ ᱠᱚᱣᱟ, ᱩᱱᱠᱩ ᱢᱤᱫ ᱥᱮᱱ ᱢᱮᱱᱟᱜ ᱠᱚᱣᱟ, ᱩᱱᱠᱩ ᱮᱥᱴᱤ ᱨᱮ ᱥᱮᱞᱮᱫ ᱞᱟᱹᱜᱤᱫ ᱠᱚ ᱫᱟᱹᱵᱤ ᱟᱹᱜᱩᱭ ᱫᱟᱠᱚ ᱟᱹᱰᱤ ᱟᱭᱢᱟ ᱫᱤᱱ ᱠᱷᱚᱱ, 2013 ᱥᱟᱹᱦᱤᱛ ᱠᱷᱚᱱ ᱠᱚ ᱫᱟᱹᱵᱤ ᱟᱹᱜᱩᱭᱮᱫᱟ᱾ ᱢᱮᱱᱠᱷᱟᱱ ᱠᱩᱠᱤ ᱴᱨᱟᱭᱤᱵᱽ ᱡᱟᱦᱟᱸᱭ ᱢᱮᱱᱟᱜ ᱟᱠᱟᱫ ᱠᱚᱣᱟ, ᱠᱩᱠᱤ ᱟᱹᱫᱤᱵᱟᱹᱥᱤ ᱦᱚᱲ ᱡᱟᱦᱟᱸᱭ ᱢᱮᱱᱟᱜ ᱟᱠᱟᱫ ᱠᱚᱣᱟ, ᱩᱱᱠᱩᱣᱟᱜ ᱞᱟᱹᱭ, ᱢᱮᱭᱛᱮᱭ ᱜᱟᱛᱟᱠ ᱨᱮᱱ ᱡᱟᱦᱟᱸᱭ ᱦᱚᱲ ᱢᱮᱱᱟᱜ ᱟᱠᱟᱫ ᱠᱚᱣᱟ, ᱩᱱᱠᱩ ᱫᱚ ᱥᱟᱱᱟᱢ ᱞᱮᱠᱟᱱ ᱯᱷᱮᱥᱤᱞᱤᱴᱤ ᱠᱚ ᱧᱟᱢ ᱟᱠᱟᱫᱟ ᱠᱚ᱾ ᱩᱱᱠᱩ ᱫᱚ ᱮᱥᱥᱤ ᱥᱴᱮᱴᱟᱥ ᱦᱚᱸᱠᱚ ᱧᱟᱢ ᱟᱠᱟᱫᱟ, ᱠᱤᱪᱷᱩᱜᱟᱱ ᱳᱵᱤᱥᱤ ᱥᱴᱮᱴᱟᱥ ᱦᱚᱸᱠᱚ ᱧᱟᱢ ᱟᱠᱟᱫᱟ᱾ ᱢᱮᱱᱠᱷᱟᱱ ᱠᱩᱠᱤ ᱴᱨᱟᱭᱤᱵᱽ ᱡᱟᱦᱟᱸᱭ ᱢᱮᱱᱟᱜ ᱟᱠᱟᱫ ᱠᱚᱣᱟ, ᱠᱩᱠᱤ ᱟᱹᱫᱤᱵᱟᱹᱥᱤ ᱥᱚᱢᱟᱡᱽ ᱦᱚᱲ ᱚᱸᱰᱮ ᱡᱟᱦᱟᱸᱭ ᱢᱮᱱᱟᱜ ᱠᱚᱣᱟ, ᱩᱱᱠᱩ ᱯᱳᱭᱞᱳ ᱠᱷᱚᱱ ᱜᱮ ᱞᱟᱹᱭ ᱟᱹᱜᱩᱭᱮᱫᱟ, ᱢᱮᱭᱛᱮᱭ ᱜᱟᱛᱟᱠ ᱨᱮᱱ ᱡᱟᱦᱟᱸᱭ ᱦᱚᱲ ᱢᱮᱱᱟᱜ ᱟᱠᱟᱫ ᱠᱚᱣᱟ, ᱩᱱᱠᱩ ᱠᱤᱱᱛᱩ ᱯᱳᱭᱞᱳ ᱠᱷᱚᱱ ᱜᱮ ᱟᱹᱰᱤ ᱟᱭᱢᱟ ᱯᱷᱮᱥᱤᱞᱤᱴᱤ ᱠᱚ ᱧᱟᱢ ᱟᱹᱜᱩᱭᱮᱫᱟ, ᱮᱰᱩᱠᱮᱥᱚᱱ ᱠᱷᱚᱱ ᱮᱛᱚᱦᱚᱵ ᱠᱟᱛᱮ, ᱦᱮᱞᱛᱷ ᱠᱷᱚᱱ ᱮᱛᱚᱦᱚᱵ ᱠᱟᱛᱮ, ᱯᱟᱣᱟᱨ ᱠᱷᱚᱱ ᱮᱛᱚᱦᱚᱵ ᱠᱟᱛᱮ ᱥᱟᱱᱟᱢ ᱥᱚᱨᱠᱟᱨᱤ ᱫᱚᱯᱛᱚᱨ ᱨᱮᱱᱟᱜ ᱡᱟᱦᱟᱸ ᱯᱷᱮᱥᱤᱞᱤᱴᱤ ᱠᱚ ᱢᱮᱱᱟᱜᱼᱟ, ᱥᱟᱱᱟᱢᱟᱜ ᱜᱮ ᱢᱮᱭᱛᱮᱭ ᱜᱟᱛᱟᱠ ᱨᱮᱱ ᱦᱚᱲ ᱠᱚ ᱧᱟᱢ ᱮᱫᱟ᱾ ᱢᱮᱱᱠᱷᱟᱱ ᱠᱩᱠᱤ ᱜᱟᱛᱟᱠ ᱨᱮᱱ ᱦᱚᱲ ᱠᱚᱣᱟᱜ ᱞᱟᱹᱭ, ᱡᱟᱦᱟᱸᱭ ᱟᱹᱫᱤᱵᱟᱹᱥᱤ ᱥᱴᱮᱴᱟᱥ ᱠᱚ ᱧᱟᱢ ᱠᱟᱫᱟ, ᱩᱱᱠᱩᱣᱟᱜ ᱞᱟᱹᱭ ᱡᱮ ᱩᱱᱠᱩ ᱡᱮᱦᱮᱛᱩ ᱵᱟᱝ ᱠᱚ ᱧᱟᱢ ᱮᱫᱟ, ᱮᱱᱠᱷᱟᱱ ᱡᱩᱫᱤ ᱢᱮᱭᱛᱮᱭ ᱜᱟᱛᱟᱠ ᱨᱮᱱ ᱦᱚᱲ ᱡᱩᱫᱤ ᱟᱨᱚ ST status ᱠᱚ ᱧᱟᱢᱟ, ᱮᱱᱠᱷᱟᱱ ᱠᱩᱠᱤ ᱜᱟᱛᱟᱠ ᱨᱮᱱ ᱡᱟᱦᱟᱸᱭ ᱦᱚᱲ ᱢᱮᱱᱟᱜ ᱠᱚᱣᱟ, ᱚᱱᱟ ᱥᱟᱶᱛᱮ ᱟᱨᱚ ᱱᱟᱜᱟ ᱴᱨᱟᱭᱤᱵᱽ ᱢᱮᱱᱟᱜ ᱠᱚᱣᱟ, ᱱᱟᱜᱟ ᱨᱮᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩ ᱦᱚᱸ ᱠᱚ ᱛᱟᱭᱱᱚᱢᱚᱜᱼᱟ ᱠᱚ᱾ ᱱᱚᱣᱟ ᱠᱚ ᱫᱟᱹᱵᱤ ᱟᱹᱜᱩᱭᱮᱫᱟ᱾ ᱟᱨ ᱱᱚᱣᱟ ᱤᱫᱤ ᱠᱟᱛᱮ ᱜᱮ ᱠᱷᱟᱹᱯᱟᱹᱨᱤ ᱥᱤᱨᱡᱟᱹᱣ ᱞᱮᱱᱟ ᱟᱨ ᱱᱤᱛ ᱫᱷᱟᱹᱵᱤᱡ ᱛᱮᱦᱚᱸ ᱱᱚᱣᱟ ᱠᱷᱟᱹᱯᱟᱹᱨᱤ ᱪᱟᱞᱟᱜ ᱠᱟᱱ ᱜᱮᱭᱟ᱾ ᱢᱮᱱᱠᱷᱟᱱ ᱡᱟᱦᱟᱸ ᱜᱷᱚᱴᱚᱱ ᱦᱩᱭ ᱞᱮᱱᱟ, ᱠᱩᱠᱤ ᱜᱟᱛᱟᱠ ᱨᱮᱱ ᱵᱟᱨᱭᱟ ᱟᱹᱫᱤᱵᱟᱹᱥᱤ ᱛᱤᱨᱞᱟᱹ ᱪᱮᱛᱟᱱ ᱡᱟᱦᱟᱸ ᱱᱟᱦᱟᱪᱟᱨ ᱦᱩᱭ ᱞᱮᱱᱟ, ᱚᱱᱟ ᱱᱟᱦᱟᱪᱟᱨ ᱯᱚᱨᱮ ᱠᱤᱱᱛᱩ ᱟᱹᱰᱤ ᱚᱱᱟ ᱜᱚᱴᱟ ᱫᱤᱥᱚᱢ ᱨᱮ ᱦᱩᱞᱟᱹ ᱪᱚᱢᱠᱟᱣ ᱟᱠᱟᱱᱟ᱾ ᱢᱮᱱᱠᱷᱟᱱ ᱚᱱᱟ ᱤᱫᱤ ᱠᱟᱛᱮ ᱦᱚᱸ ᱧᱮᱞ ᱟᱠᱟᱱᱟ, ᱚᱸᱰᱮ ᱡᱟᱦᱟᱸ ᱱᱮᱴ ᱥᱟᱨᱵᱷᱤᱥ ᱛᱟᱦᱮᱸ ᱠᱟᱱᱟ, ᱠᱤᱱᱛᱩ ᱛᱟᱞᱢᱟ ᱥᱚᱨᱠᱟᱨ ᱚᱱᱟ ᱠᱚ ᱵᱚᱱᱫ ᱞᱮᱫᱟ᱾ ᱢᱚᱱᱤᱯᱩᱨ ᱥᱚᱨᱠᱟᱨ ᱦᱚᱸ ᱚᱸᱰᱮ ᱵᱤᱡᱮᱯᱤ ᱜᱮ ᱢᱮᱱᱟᱜ ᱟᱠᱟᱫ ᱠᱚᱣᱟ, ᱚᱱᱟ ᱱᱮᱴ ᱥᱟᱨᱵᱷᱤᱥ ᱠᱚ ᱵᱚᱱᱫ ᱞᱮᱫᱟ, ᱚᱱᱟ ᱪᱷᱟᱹᱲᱭᱟᱹᱣ ᱡᱟᱛᱮ ᱵᱟᱝ ᱪᱷᱟᱹᱲᱭᱟᱹᱣᱟ, ᱚᱱᱟ ᱞᱮᱠᱟ ᱵᱚᱱᱫ ᱞᱮᱫᱟ ᱠᱚ᱾ ᱢᱮᱱᱠᱷᱟᱱ ᱱᱚᱣᱟ ᱫᱚ ᱢᱤᱫᱴᱟᱝ ᱱᱮᱥᱱᱟᱞ ᱤᱥᱩ, ᱱᱮᱥᱱᱟᱞ ᱢᱩᱫᱽᱫᱟ ᱵᱮᱱᱟᱣ ᱠᱟᱱᱟ᱾ ᱱᱚᱣᱟ ᱦᱚᱸ ᱵᱟᱲᱟᱭ ᱧᱟᱢ ᱠᱟᱱᱟ, ᱱᱤᱛ ᱡᱟᱦᱟᱸᱭ ᱵᱤᱨᱳᱫᱷᱤ ᱯᱟᱨᱴᱤ ᱠᱚᱣᱟᱜ ᱡᱳᱴ ᱵᱮᱱᱟᱣ ᱠᱟᱱᱟ, ᱤᱱᱰᱤᱭᱟ ᱡᱳᱴ, ᱤᱱᱰᱤᱭᱟ ᱡᱳᱴ ᱵᱮᱱᱟᱣ ᱠᱟᱱᱟ᱾ ᱤᱱᱰᱤᱭᱟ ᱡᱳᱴ ᱨᱮᱱ ᱡᱟᱦᱟᱸᱭ ᱯᱨᱚᱛᱤᱱᱤᱫᱷᱤ ᱢᱮᱱᱟᱜ ᱠᱚᱣᱟ, ᱡᱟᱦᱟᱸᱭ ᱞᱳᱠᱥᱚᱵᱷᱟ ᱨᱮᱱ ᱮᱢᱯᱤ ᱢᱮᱱᱟᱜ ᱟᱠᱟᱫ ᱠᱚᱣᱟ, ᱨᱟᱡᱽᱡᱚᱥᱚᱵᱷᱟ ᱨᱮᱱ ᱮᱢᱯᱤ ᱢᱮᱱᱟᱜ ᱠᱚᱣᱟ, ᱢᱤᱫ ᱯᱨᱚᱛᱤᱱᱤᱫᱷᱤ ᱫᱚᱞ ᱠᱚ ᱪᱟᱞᱟᱣ ᱞᱮᱱᱟ ᱚᱸᱰᱮ᱾ ᱟᱨ ᱪᱟᱞᱟᱣ ᱠᱟᱛᱮ ᱥᱟᱱᱟᱢ ᱞᱮᱠᱟᱱᱟᱜ ᱛᱩᱱᱠᱷᱤ ᱛᱚᱞᱟᱥ ᱠᱟᱫᱟ ᱠᱚ, ᱩᱱᱠᱩᱣᱟᱜ ᱡᱟᱦᱟᱸ ᱚᱵᱷᱟᱵ ᱚᱵᱷᱤᱡᱳᱜᱽ ᱢᱮᱱᱟᱜᱼᱟ, ᱚᱱᱟ ᱠᱚ ᱛᱩᱞ ᱨᱟᱠᱟᱵ ᱠᱟᱫᱟ ᱠᱚ᱾ ᱟᱨ ᱥᱚᱝᱥᱚᱫ ᱨᱮᱦᱚᱸ ᱱᱚᱣᱟ ᱤᱫᱤ ᱠᱟᱛᱮ ᱠᱟᱛᱷᱟ ᱨᱟᱯᱟᱪᱟᱜ ᱦᱩᱭ ᱠᱟᱱᱟ, ᱱᱚᱣᱟ ᱠᱟᱛᱷᱟ ᱠᱚ ᱨᱟᱠᱟᱵ ᱟᱠᱟᱫᱟ, ᱢᱮᱱᱠᱷᱟᱱ ᱱᱤᱛ ᱫᱷᱟᱹᱵᱤᱡ ᱛᱮᱦᱚᱸ ᱱᱚᱣᱟ ᱨᱮᱱᱟᱜ ᱮᱠᱥᱮᱱ ᱵᱟᱝ ᱦᱩᱭ ᱠᱟᱱᱟ᱾ ᱟᱨ ᱟᱵᱚ ᱵᱚᱱ ᱧᱮᱞᱮᱫ ᱜᱮᱭᱟ, ᱡᱟᱦᱟᱸ ᱞᱮᱠᱟ ᱟᱹᱫᱤᱵᱟᱹᱥᱤ ᱥᱚᱢᱟᱡᱽ ᱜᱚᱴᱟ ᱥᱩᱫᱷᱩ ᱨᱟᱭᱜᱚᱸᱡᱽ ᱢᱚᱛᱚ ᱜᱮ ᱫᱚ ᱵᱟᱝ, ᱜᱚᱴᱟ ᱫᱷᱟᱹᱨᱛᱤ ᱨᱮᱱᱟᱜ ᱜᱚᱴᱟ ᱫᱤᱥᱚᱢ ᱜᱮ ᱱᱚᱣᱟ ᱨᱮᱱᱟᱜ ᱢᱤᱫᱴᱟᱝ ᱵᱤᱨᱩᱫᱷ ᱪᱟᱞᱟᱜ ᱠᱟᱱᱟ᱾ ᱡᱷᱟᱲᱠᱷᱚᱸᱰ ᱨᱮᱦᱚᱸ ᱵᱚᱱ ᱧᱮᱞ ᱠᱟᱫᱟ, ᱟᱥᱟᱢ ᱨᱮᱦᱚᱸ ᱵᱚᱱ ᱧᱮᱞ ᱠᱟᱫᱟ, ᱚᱱᱟ ᱥᱟᱶᱛᱮ ᱩᱲᱤᱥᱥᱟ ᱯᱚᱱᱚᱛ ᱨᱮᱦᱚᱸ ᱵᱚᱱ ᱧᱮᱞ ᱠᱟᱫᱟ, ᱚᱱᱟ ᱥᱟᱶᱛᱮ ᱮᱴᱟᱜ ᱮᱴᱟᱜ ᱯᱚᱱᱚᱛ ᱨᱮᱦᱚᱸ, ᱢᱚᱫᱽᱫᱷᱚ ᱯᱨᱚᱫᱮᱥ, ᱢᱚᱦᱟᱨᱟᱥᱴᱨᱚ, ᱱᱚᱛᱮ ᱛᱟᱢᱤᱞᱱᱟᱰᱩ, ᱚᱱᱛᱮ ᱦᱚᱸ ᱱᱚᱣᱟ ᱨᱮᱱᱟᱜ ᱡᱟᱦᱟᱸ ᱢᱤᱪᱷᱤᱞ ᱩᱰᱩᱠ ᱟᱠᱟᱱᱟ, ᱱᱚᱣᱟ ᱨᱮᱱᱟᱜ ᱵᱤᱨᱩᱫᱷ ᱠᱚ ᱥᱚᱫᱚᱨ ᱟᱠᱟᱫᱟ᱾ ᱢᱮᱱᱠᱷᱟᱱ ᱟᱭᱢᱟ ᱚᱯᱳᱡᱤᱥᱚᱱ ᱫᱚᱞ ᱦᱚᱸ ᱡᱟᱦᱟᱸᱭ ᱢᱮᱱᱟᱜ ᱠᱚᱣᱟ, ᱟᱵᱚ ᱵᱚᱱ ᱵᱟᱲᱟᱭ ᱜᱮᱭᱟ, ᱱᱚᱣᱟ ᱤᱫᱤ ᱠᱟᱛᱮ ᱚᱫᱷᱤᱨ ᱨᱚᱧᱡᱚᱱ ᱪᱳᱣᱫᱷᱩᱨᱤ, ᱚᱱᱟ ᱥᱟᱶᱛᱮ ᱴᱤᱮᱢᱥᱤ ᱨᱮᱱ ᱥᱩᱥᱢᱟ ᱫᱮᱵ ᱞᱮᱠᱟᱱ ᱞᱤᱰᱟᱨ ᱚᱸᱰᱮ ᱠᱚ ᱪᱟᱞᱟᱣ ᱠᱟᱱᱟ, ᱩᱱᱠᱩᱣᱟᱜ ᱚᱵᱷᱟᱵ ᱚᱵᱷᱤᱡᱳᱜᱽ ᱨᱮᱱᱟᱜ ᱠᱟᱛᱷᱟ ᱠᱚ ᱵᱟᱲᱟᱭ ᱟᱠᱟᱫᱟ ᱟᱨ ᱚᱱᱟ ᱠᱚ ᱛᱩᱞ ᱨᱟᱠᱟᱵ ᱟᱠᱟᱫᱟ ᱠᱚ᱾ ᱡᱟᱦᱟᱸ ᱞᱮᱠᱟ ᱵᱚᱱ ᱧᱮᱞ ᱮᱫᱟ, ᱱᱤᱛ ᱫᱷᱟᱹᱵᱤᱡ ᱛᱮᱦᱚᱸ 3 ᱪᱟᱸᱫᱳ ᱞᱮᱠᱟ ᱦᱩᱭᱱᱟ, ᱡᱟᱦᱟᱸ ᱦᱤᱝᱥᱟᱹ ᱪᱟᱞᱟᱜ ᱠᱟᱱ ᱜᱮᱭᱟ ᱟᱨ ᱱᱤᱛ ᱫᱷᱟᱹᱵᱤᱡ ᱛᱮ 150 ᱜᱚᱴᱟᱝ ᱦᱚᱲ ᱠᱚ ᱜᱚᱡ ᱠᱟᱱᱟ ᱟᱨ 500 ᱠᱷᱚᱱ ᱦᱚᱸ ᱡᱟᱹᱥᱛᱤ ᱦᱚᱲ ᱠᱚ ᱜᱷᱟᱹᱞ ᱟᱠᱟᱱᱟ ᱱᱤᱛ ᱫᱷᱟᱹᱵᱤᱡ ᱛᱮ᱾ ᱱᱚᱣᱟ ᱠᱮᱥ, ᱱᱚᱣᱟ ᱢᱟᱢᱞᱟ ᱤᱫᱤ ᱠᱟᱛᱮ ᱡᱟᱦᱟᱸ ᱠᱮᱥ ᱪᱟᱞᱟᱣ ᱠᱟᱱᱟ, ᱱᱚᱣᱟ ᱢᱟᱢᱞᱟ ᱟᱹᱰᱤᱜᱟᱱ ᱚᱱᱠᱟ ᱢᱟᱢᱞᱟ ᱦᱩᱭ ᱟᱠᱟᱱᱟ, ᱢᱮᱱᱠᱷᱟᱱ ᱱᱤᱛ ᱫᱷᱟᱹᱵᱤᱡ ᱛᱮᱦᱚᱸ ᱢᱮᱫ ᱞᱩᱛᱩᱨ ᱵᱟᱝ ᱠᱚ ᱮᱢ ᱠᱟᱣᱫᱟ ᱢᱚᱱᱤᱯᱩᱨ ᱥᱚᱨᱠᱟᱨ᱾ ᱡᱟᱦᱟᱸᱭ ᱮᱱ ᱵᱤᱨᱮᱱ ᱥᱤᱝ ᱢᱮᱱᱟᱜ ᱠᱟᱫᱮᱭᱟ, ᱩᱱᱤ ᱦᱚᱸ ᱢᱮᱭᱛᱮᱭ ᱜᱟᱛᱟᱠ ᱨᱮᱱ ᱠᱟᱱ ᱜᱮᱭᱟᱭ, ᱢᱮᱱᱠᱷᱟᱱ ᱱᱤᱛ ᱫᱷᱟᱹᱵᱤᱡ ᱛᱮᱦᱚᱸ ᱚᱱᱠᱟ ᱮᱠᱥᱮᱱ ᱵᱟᱭ ᱦᱟᱛᱟᱣ ᱠᱟᱫᱟ ᱥᱮ ᱩᱱᱠᱩ ᱫᱟᱹᱵᱤ ᱠᱚ ᱫᱚᱦᱚ ᱠᱟᱫᱟ ᱡᱮ ᱯᱨᱚᱫᱷᱟᱱ ᱢᱚᱱᱛᱨᱤ ᱢᱟ ᱫᱮᱥ ᱵᱤᱫᱮᱥ ᱜᱚᱴᱟ ᱜᱮ ᱫᱟᱬᱟᱱᱮ ᱪᱟᱞᱟᱜ ᱠᱟᱱᱟ, ᱢᱮᱱᱠᱷᱟᱱ ᱢᱚᱱᱤᱯᱩᱨ ᱨᱮ ᱱᱤᱱ ᱢᱟᱨᱟᱝ ᱜᱷᱚᱴᱚᱱ ᱦᱩᱭ ᱠᱟᱱᱟ, ᱟᱹᱫᱤᱵᱟᱹᱥᱤ ᱛᱤᱨᱞᱟᱹ ᱪᱮᱛᱟᱱ ᱱᱤᱱ ᱢᱟᱨᱟᱝ ᱱᱟᱦᱟᱪᱟᱨ ᱦᱩᱭ ᱠᱟᱱᱟ, ᱢᱮᱱᱠᱷᱟᱱ ᱱᱤᱛ ᱫᱷᱟᱹᱵᱤᱡ ᱛᱮᱦᱚᱸ ᱱᱚᱨᱮᱱᱫᱨᱚ ᱢᱳᱫᱤ ᱪᱮᱫᱟᱜ ᱚᱸᱰᱮ ᱵᱟᱭ ᱪᱟᱞᱟᱣ ᱟᱠᱟᱱᱟ? ᱚᱱᱟ ᱦᱚᱸ ᱢᱤᱫᱴᱟᱝ ᱫᱟᱹᱵᱤ ᱠᱚᱨᱟᱣ ᱠᱟᱫᱟ᱾ ᱱᱤᱛ ᱫᱷᱟᱹᱵᱤᱡ ᱛᱮᱦᱚᱸ ᱧᱮᱞᱚᱜ ᱠᱟᱱᱟ ᱢᱚᱱᱤᱯᱩᱨ ᱨᱮ ᱠᱤᱱᱛᱩ ᱚᱱᱟ ᱦᱤᱝᱥᱟᱹ ᱜᱷᱚᱴᱚᱱ ᱪᱟᱞᱟᱜ ᱠᱟᱱ ᱜᱮᱭᱟ᱾ ᱟᱨ ᱱᱤᱛ ᱫᱷᱟᱹᱵᱤᱡ ᱛᱮᱦᱚᱸ ᱡᱟᱦᱟᱸ ᱚᱱᱟ ᱠᱷᱟᱹᱯᱟᱹᱨᱤ, ᱚᱱᱟ ᱦᱚᱸ ᱥᱤᱨᱡᱟᱹᱜ ᱠᱟᱱ ᱜᱮᱭᱟ᱾ ᱡᱟᱦᱟᱸᱭ ᱚᱸᱰᱮ ᱚᱢᱤᱛ ᱥᱟᱦ ᱠᱤᱪᱷᱩ ᱫᱤᱱ ᱢᱟᱲᱟᱝ ᱮ ᱪᱟᱞᱟᱣ ᱞᱮᱱᱟ, ᱚᱢᱤᱛ ᱥᱟᱦ ᱚᱸᱰᱮ ᱪᱟᱞᱟᱣ ᱠᱟᱛᱮ ᱞᱟᱹᱭ ᱞᱮᱫᱟᱭ, ᱠᱤᱪᱷᱩ ᱢᱤᱫ ᱪᱟᱸᱫᱳ ᱜᱟᱱ ᱦᱩᱭ ᱟᱠᱟᱱᱟ, ᱚᱢᱤᱛ ᱥᱟᱦ ᱚᱸᱰᱮ ᱪᱟᱞᱟᱣ ᱠᱟᱛᱮ ᱞᱟᱹᱭ ᱞᱮᱫᱟᱭ ᱡᱮ ᱱᱤᱛᱚᱜ ᱯᱚᱨᱤᱥᱛᱷᱤᱛᱤ ᱠᱚ ᱥᱟᱢᱟᱞᱟ ᱟᱨ ᱱᱚᱣᱟ ᱪᱮᱛᱟᱱ ᱥᱮᱱᱴᱨᱟᱞ ᱯᱷᱳᱨᱥ ᱠᱚ ᱞᱟᱜᱟᱜᱼᱟ ᱠᱚ, ᱚᱱᱟ ᱥᱟᱶᱛᱮ CBI ᱛᱩᱱᱠᱷᱤ ᱛᱚᱞᱟᱥ ᱠᱚ ᱮᱛᱚᱦᱚᱵ ᱟᱠᱟᱫᱼᱟ᱾ ᱢᱮᱱᱠᱷᱟᱱ ᱪᱮᱫ ᱚᱱᱠᱟ ᱦᱚᱸ ᱚᱱᱠᱟ ᱡᱟᱦᱟᱱ ᱠᱟᱛᱷᱟᱭ ᱞᱟᱹᱭ ᱠᱟᱫᱟ, ᱚᱱᱠᱟ ᱪᱮᱫ ᱦᱚᱸ ᱚᱱᱠᱟ ᱫᱚ ᱵᱟᱝ ᱦᱩᱭ ᱟᱠᱟᱱᱟ᱾ ᱢᱮᱱᱠᱷᱟᱱ ᱡᱟᱦᱟᱸ ᱢᱚᱱᱤᱯᱩᱨ ᱨᱮᱱᱟᱜ ᱡᱟᱦᱟᱸ ᱦᱤᱝᱥᱟᱹ ᱜᱷᱚᱴᱚᱱ, ᱚᱱᱟ ᱫᱚ ᱛᱚᱸᱜᱮ ᱨᱮᱜᱮ ᱢᱮᱱᱟᱜ ᱟᱠᱟᱫ ᱜᱮᱭᱟ, ᱱᱤᱛ ᱦᱚᱸ ᱪᱟᱞᱟᱜ ᱠᱟᱱ ᱜᱮᱭᱟ᱾ ᱟᱨ ᱡᱟᱦᱟᱸ ᱞᱮᱠᱟ ᱩᱱᱤ ᱚᱢᱤᱛ ᱥᱟᱦ ᱪᱟᱞᱟᱣ ᱠᱟᱛᱮ ᱦᱚᱸ ᱠᱟᱹᱢᱤ ᱫᱚ ᱵᱟᱭ ᱮᱢ ᱟᱠᱟᱫᱟ᱾ ᱟᱨ ᱚᱱᱟᱜᱮ ᱯᱨᱚᱛᱤᱱᱤᱫᱷᱤ ᱫᱚᱞ ᱠᱚ ᱛᱩᱞ ᱨᱟᱠᱟᱵ ᱟᱠᱟᱫᱟ ᱠᱚ᱾ ᱢᱮᱱᱠᱷᱟᱱ ᱛᱟᱞᱢᱟ ᱥᱚᱨᱠᱟᱨ ᱠᱚ ᱟᱹᱰᱤᱜᱟᱱ ᱠᱩᱨᱩᱢᱩᱴᱩ ᱦᱚᱸᱠᱚ ᱦᱟᱛᱟᱣ ᱞᱮᱫᱟ ᱡᱮ ᱱᱚᱣᱟ ᱡᱟᱦᱟᱸ ᱤᱱᱥᱤᱰᱮᱱᱴ ᱢᱮᱱᱟᱜᱼᱟ, ᱱᱚᱣᱟ ᱡᱟᱛᱮ ᱵᱚᱱᱫᱚᱜ ᱢᱟ, ᱱᱚᱣᱟ ᱤᱱᱥᱤᱰᱮᱱᱴ ᱡᱟᱛᱮ ᱡᱟᱹᱥᱛᱤ ᱵᱟᱝ ᱪᱷᱟᱹᱲᱭᱟᱹᱜ ᱢᱟ᱾ ᱢᱮᱱᱠᱷᱟᱱ ᱱᱚᱣᱟ ᱫᱚ ᱢᱤᱫᱴᱟᱝ ᱱᱮᱥᱱᱟᱞ ᱢᱩᱫᱽᱫᱟ ᱠᱟᱱᱟ᱾ ᱟᱹᱫᱤᱵᱟᱹᱥᱤ ᱛᱤᱨᱞᱟᱹ ᱪᱮᱛᱟᱱ, ᱡᱟᱦᱟᱸᱭ ᱟᱹᱫᱤᱵᱟᱹᱥᱤ ᱱᱚᱣᱟ ᱫᱤᱥᱚᱢ ᱨᱮᱱ ᱢᱩᱞᱵᱟᱥᱤ ᱠᱟᱱᱟ ᱠᱚ, ᱱᱩᱠᱩ ᱪᱮᱛᱟᱱ ᱱᱚᱝᱠᱟ ᱛᱤᱨᱞᱟᱹ ᱱᱟᱦᱟᱪᱟᱨ ᱪᱮᱛᱟᱱ ᱱᱟᱦᱟᱪᱟᱨ ᱪᱟᱞᱟᱜ ᱠᱟᱱᱟ᱾ ᱡᱟᱦᱟᱸ ᱢᱚᱫᱽᱫᱷᱚ ᱯᱨᱚᱫᱮᱥ ᱨᱮᱵᱚᱱ ᱧᱮᱞ ᱞᱮᱫᱟ, ᱢᱤᱫᱴᱟᱝ ᱦᱚᱲ ᱪᱮᱛᱟᱱ ᱯᱮᱥᱟᱵ ᱞᱮᱫᱟ ᱠᱚ, ᱢᱤᱫᱴᱟᱝ BJP ᱨᱮᱱ ᱢᱤᱫᱴᱟᱝ ᱞᱤᱰᱟᱨ ᱯᱮᱥᱟᱵ ᱞᱮᱫᱟᱭ, ᱚᱱᱟ ᱪᱮᱛᱟᱱ ᱪᱮᱫ ᱮᱠᱥᱮᱱ ᱠᱚ ᱦᱟᱛᱟᱣ ᱠᱟᱫᱟ, ᱚᱱᱟ ᱦᱚᱸ ᱧᱮᱞ ᱨᱮᱱᱟᱜ ᱢᱮᱱᱟᱜ ᱠᱟᱫᱟ᱾ ᱢᱮᱱᱠᱷᱟᱱ ᱱᱤᱭᱟᱹ ᱡᱟᱦᱟᱸ ᱟᱹᱫᱤᱵᱟᱹᱥᱤ ᱛᱤᱨᱞᱟᱹ ᱪᱮᱛᱟᱱ ᱩᱱᱠᱩ ᱱᱤᱨᱵᱚᱥᱛᱨᱚ ᱚᱵᱚᱥᱛᱷᱟ ᱨᱮ ᱜᱚᱴᱟ ᱨᱳᱰ ᱨᱮᱠᱚ ᱫᱟᱬᱟ ᱦᱚᱪᱚ ᱟᱠᱟᱫ ᱠᱚᱣᱟ, ᱚᱱᱟ ᱯᱚᱨᱮ ᱩᱱᱠᱤᱱ ᱪᱮᱛᱟᱱ ᱱᱟᱦᱟᱪᱟᱨ ᱠᱚ ᱪᱟᱞᱟᱣ ᱠᱟᱫᱟ᱾ ᱢᱮᱱᱠᱷᱟᱱ ᱱᱤᱛ ᱫᱷᱟᱹᱵᱤᱡ ᱛᱮᱦᱚᱸ ᱚᱱᱟ ᱨᱮᱱᱟᱜ ᱮᱠᱥᱮᱱ ᱪᱮᱫ ᱠᱚ ᱦᱟᱛᱟᱣ ᱠᱟᱫᱟ ᱢᱚᱱᱤᱯᱩᱨ ᱥᱚᱨᱠᱟᱨ ᱥᱮ ᱛᱟᱞᱢᱟ ᱥᱚᱨᱠᱟᱨ, ᱱᱤᱛ ᱛᱮᱦᱚᱸ ᱵᱟᱝ ᱵᱟᱲᱟᱭ ᱧᱟᱢ ᱠᱟᱱᱟ᱾ ᱟᱨ ᱚᱱᱟ ᱠᱷᱟᱹᱛᱤᱨ ᱜᱮ ᱜᱚᱴᱟ ᱟᱭᱢᱟ ᱡᱟᱭᱜᱟ ᱨᱮ ᱱᱚᱣᱟ ᱨᱮᱱᱟᱜ ᱢᱤᱪᱷᱤᱞ ᱪᱟᱞᱟᱜ ᱠᱟᱱᱟ᱾ ᱟᱵᱚ ᱵᱚᱱ ᱧᱮᱞᱮᱫ ᱜᱮᱭᱟ, ᱨᱟᱭᱜᱚᱸᱡᱽ ᱨᱮ ᱱᱤᱱ ᱢᱟᱨᱟᱝ ᱢᱤᱫᱴᱟᱝ ᱢᱤᱪᱷᱤᱞ, ᱡᱟᱦᱟᱸ ᱩᱛᱛᱚᱨ ᱫᱤᱱᱟᱡᱽᱯᱩᱨ ᱦᱚᱱᱚᱛ ᱨᱮᱱᱟᱜ ᱨᱟᱭᱜᱚᱸᱡᱽ ᱨᱮ ᱱᱤᱱ ᱢᱟᱨᱟᱝ ᱢᱤᱪᱷᱤᱞ, ᱜᱚᱴᱟ ᱟᱹᱫᱤᱵᱟᱹᱥᱤ ᱥᱚᱢᱟᱡᱽ, ᱛᱤᱱᱟᱹᱜ ᱜᱟᱱ ᱟᱹᱫᱤᱵᱟᱹᱥᱤ ᱥᱚᱢᱟᱡᱽ ᱢᱮᱱᱟᱜ ᱠᱚᱣᱟ, ᱥᱟᱱᱛᱟᱲ ᱥᱮ ᱳᱨᱟᱣ ᱥᱮ ᱟᱭᱢᱟ ᱞᱮᱠᱟᱱ ᱟᱹᱫᱤᱵᱟᱹᱥᱤ ᱜᱟᱛᱟᱠ ᱨᱮᱱ ᱦᱚᱲ ᱡᱟᱦᱟᱸᱭ ᱢᱮᱱᱟᱜ ᱠᱚ, ᱳᱭᱮᱥᱴ ᱵᱮᱝᱜᱚᱞ ᱨᱮᱵᱚᱱ ᱵᱟᱲᱟᱭ ᱜᱮᱭᱟ 42 ᱞᱮᱠᱟᱱ ᱟᱹᱫᱤᱵᱟᱹᱥᱤ ᱥᱚᱢᱟᱡᱽ ᱨᱮᱱ ᱦᱚᱲ ᱢᱮᱱᱟᱜ ᱠᱟᱜ ᱠᱚᱣᱟ᱾ ᱥᱟᱱᱟᱢ ᱜᱮ ᱡᱩᱢᱤᱫ ᱠᱟᱛᱮ ᱛᱮᱦᱮᱧ ᱱᱚᱣᱟ ᱢᱩᱫᱽᱫᱟ ᱠᱚ ᱛᱩᱞ ᱨᱟᱠᱟᱵ ᱟᱠᱟᱫᱟ, ᱱᱚᱣᱟ ᱢᱤᱪᱷᱤᱞ ᱠᱚ ᱨᱟᱠᱟᱵ ᱟᱠᱟᱫᱟ᱾ ᱟᱨ ᱱᱤᱛ DM office ᱠᱚ ᱪᱟᱞᱟᱜ ᱠᱟᱱᱟ ᱠᱚ, ᱡᱟᱛᱮ ᱩᱱᱠᱩᱣᱟᱜ ᱫᱟᱹᱵᱤ ᱥᱟᱠᱟᱢ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱪᱟᱞᱟᱜ ᱢᱟ, ᱱᱚᱨᱮᱱᱫᱨᱚ ᱢᱳᱫᱤ ᱴᱷᱮᱱ ᱪᱟᱞᱟᱜ ᱢᱟ, ᱩᱱᱠᱩ ᱠᱚ ᱵᱟᱲᱟᱭ ᱢᱟ ᱡᱮ ᱱᱤᱱ ᱢᱟᱨᱟᱝ ᱢᱤᱫᱴᱟᱝ ᱢᱤᱪᱷᱤᱞ ᱪᱟᱞᱟᱜ ᱠᱟᱱᱟ᱾ ᱢᱮᱱᱠᱷᱟᱱ ᱮᱱᱛᱮ ᱨᱮᱦᱚᱸ ᱱᱤᱛ ᱫᱷᱟᱹᱵᱤᱡ ᱛᱮᱦᱚᱸ ᱪᱮᱫᱟᱜ ᱵᱟᱝ ᱠᱚ ᱢᱮᱫ ᱞᱩᱛᱩᱨ ᱫᱟ ᱟᱨ ᱱᱚᱣᱟ ᱨᱮᱱᱟᱜ ᱮᱠᱥᱮᱱ ᱠᱚ ᱦᱟᱛᱟᱣ ᱢᱟ? ᱥᱟᱱᱟᱢ ᱠᱚ ᱡᱚᱦᱟᱨ᱾ ᱛᱤᱦᱤᱧ ᱱᱚᱰᱮ ᱥᱚᱦᱚᱨ ᱥᱮᱴᱮᱨ ᱦᱩᱭ ᱠᱟᱱᱟ ᱩᱛᱛᱚᱨ ᱵᱚᱝᱜᱚ ᱢᱟᱱᱚᱵᱤᱠᱚᱛᱟ ᱨᱚᱠᱠᱷᱟ ᱟᱨ ᱥᱮᱵᱟ ᱥᱚᱢᱤᱛᱤᱭᱟᱜ ᱦᱚᱦᱚᱛᱮ᱾ ᱚᱱᱟ ᱥᱚᱸᱜᱮ ᱛᱮ ᱩᱛᱛᱚᱨ ᱫᱤᱱᱟᱡᱽᱯᱩᱨ ᱟᱹᱫᱤᱵᱟᱹᱥᱤ ᱥᱚᱢᱚᱱᱵᱚᱭ ᱠᱚᱢᱤᱴᱤ ᱦᱚᱸ ᱢᱮᱱᱟᱭᱟ ᱡᱚᱯᱲᱟᱣ ᱨᱮ, ᱟᱨ ᱮᱴᱟᱜ ᱮᱴᱟᱜ ᱥᱚᱝᱜᱚᱴᱷᱚᱱ ᱠᱚᱦᱚᱸ ᱢᱮᱱᱟᱜ ᱠᱚᱣᱟ᱾ ᱛᱚ ᱟᱵᱚ ᱵᱚᱱ ᱵᱟᱲᱟᱭᱟ, ᱟᱵᱚ ᱱᱚᱣᱟ ᱵᱷᱟᱨᱚᱛ ᱫᱤᱥᱚᱢ ᱨᱮᱱᱟᱜ ᱢᱤᱫᱴᱮᱡ ᱨᱟᱡᱽᱡᱚ, ᱩᱛᱛᱚᱨ ᱨᱮᱱᱟᱜ ᱢᱤᱫᱴᱮᱡ ᱨᱟᱡᱽᱡᱚ, ᱢᱚᱱᱤᱯᱩᱨ ᱨᱟᱡᱽᱡᱚ, ᱚᱱᱟ ᱨᱟᱡᱽᱡᱚ ᱨᱮ ᱯᱨᱟᱭ 3 ᱢᱟᱥ ᱫᱷᱚᱨᱮ ᱢᱤᱫᱴᱮᱡ ᱚᱥᱟᱱᱛᱤ ᱪᱟᱞᱟᱜ ᱠᱟᱱᱟ᱾ ᱚᱸᱰᱮ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱵᱤᱥᱮᱥ ᱠᱚᱨᱮ ᱜᱚᱜᱚ ᱦᱚᱲ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱚᱸᱰᱮ ᱧᱮᱞ ᱫᱟᱵᱚᱱ ᱡᱮ ᱪᱟᱞᱟᱣᱮᱱ ᱢᱮ ᱢᱟᱥ 4 ᱛᱟᱹᱨᱤᱠᱷ ᱨᱮ ᱵᱟᱨᱭᱟ ᱠᱩᱲᱤ ᱢᱟᱹᱭ ᱡᱤᱣᱤ ᱠᱚ ᱞᱟᱝᱴᱟ ᱠᱟᱛᱮ ᱥᱮ ᱠᱤᱪᱨᱤᱡ ᱠᱚ ᱵᱟᱝ ᱛᱟᱦᱮᱱ ᱱᱤᱝᱠᱟᱱ ᱚᱵᱚᱥᱛᱷᱟ ᱨᱮ ᱩᱱᱠᱤᱱ ᱠᱚ ᱦᱚᱨ ᱨᱮᱠᱚ ᱛᱟᱲᱟᱢ ᱦᱚᱪᱚ ᱟᱠᱟᱫ ᱠᱤᱱᱟ ᱮᱵᱚᱝ ᱨᱮᱯ ᱦᱩᱭ ᱟᱠᱟᱱᱟ᱾ ᱠᱷᱟᱹᱞᱤ ᱤᱱᱟᱹ ᱢᱚᱛᱚ ᱫᱚ ᱵᱟᱝ, ᱚᱱᱟ ᱢᱟ ᱠᱷᱟᱹᱞᱤ ᱢᱤᱰᱤᱭᱟ ᱨᱮᱵᱚᱱ ᱧᱮᱞ ᱠᱟᱜ, ᱤᱱᱟᱹ ᱵᱟᱫ ᱫᱤᱭᱮ ᱦᱚᱸ, ᱤᱱᱟᱹ ᱮᱴᱟᱜ ᱠᱟᱛᱮ ᱦᱚᱸ ᱟᱹᱰᱤ ᱟᱭᱢᱟ ᱜᱷᱚᱴᱚᱱᱟ ᱦᱩᱭ ᱟᱠᱟᱱᱟ᱾ ᱟᱨ ᱟᱭᱢᱟ ᱜᱮ ᱯᱨᱟᱭ 50 ᱠᱷᱚᱱ 60 ᱦᱟᱡᱟᱨ ᱦᱚᱲ ᱛᱤᱦᱤᱧ ᱟᱛᱳ ᱚᱲᱟᱜ ᱧᱤᱨ ᱵᱟᱹᱜᱤ ᱠᱟᱛᱮ ᱡᱤᱣᱤ ᱵᱟᱧᱪᱟᱣ ᱠᱷᱟᱹᱛᱤᱨ ᱛᱮ ᱮᱴᱟᱜ ᱥᱮᱫ ᱠᱚ ᱫᱟᱹᱲ ᱟᱠᱟᱜᱼᱟ ᱠᱚ᱾ ᱛᱚ ᱱᱚᱣᱟ ᱦᱩᱭ ᱪᱟᱞᱟᱜ ᱠᱟᱱᱟ, ᱵᱟᱹᱭ ᱵᱟᱹᱭ ᱛᱮ ᱞᱟᱹᱴᱩ ᱪᱟᱞᱟᱜ ᱠᱟᱱᱟ᱾ ᱛᱚ ᱱᱚᱣᱟ ᱤᱭᱟᱹ ᱠᱟᱛᱷᱟ ᱜᱤᱧ ᱢᱮᱱᱟ ᱡᱮ ᱡᱟᱦᱟᱱ ᱡᱟᱭᱜᱟ ᱨᱮ ᱢᱤᱫᱴᱮᱡ ᱡᱩᱫᱤ ᱥᱮᱸᱜᱮᱞ ᱞᱟᱜᱟᱣ ᱞᱮᱱᱠᱷᱟᱱ, ᱛᱟᱦᱞᱮ ᱚᱱᱟ ᱮᱞᱟᱠᱟ ᱨᱮᱱ ᱦᱚᱲ ᱪᱮᱫ ᱵᱟᱹᱞᱛᱤ ᱟᱱᱛᱮ ᱫᱟᱜ ᱠᱚ ᱤᱫᱤᱭᱟᱠᱚ, ᱫᱩᱞ ᱟᱹᱬᱤᱡᱟᱠᱚ᱾ ᱛᱚ ᱚᱸᱰᱮ ᱦᱚᱸ ᱡᱮ ᱢᱮᱱᱟᱜ ᱠᱚ, ᱥᱚᱨᱠᱟᱨ ᱢᱮᱱᱟᱜ ᱠᱚᱣᱟ, ᱨᱟᱡᱽᱡᱚ ᱥᱚᱨᱠᱟᱨ ᱢᱮᱱᱟᱭᱟ, ᱚᱱᱟ ᱪᱮᱛᱟᱱ ᱛᱮ ᱢᱤᱫᱴᱮᱡ ᱟᱵᱚ ᱥᱟᱨᱟ ᱫᱤᱥᱚᱢ ᱨᱮ ᱢᱤᱫᱴᱮᱡ ᱠᱮᱱᱫᱨᱚ ᱥᱚᱨᱠᱟᱨ ᱦᱚᱸ ᱢᱮᱱᱟᱭᱟ᱾ ᱛᱚ ᱱᱚᱣᱟ ᱡᱮ ᱥᱮᱸᱜᱮᱞ ᱚᱸᱰᱮ ᱡᱩᱞᱩᱜ ᱠᱟᱱᱟ ᱢᱚᱱᱤᱯᱩᱨ ᱨᱮ, ᱛᱚ ᱚᱱᱟ ᱢᱚᱱᱤᱯᱩᱨ ᱥᱮᱸᱜᱮᱞ ᱫᱩᱞ ᱟᱹᱬᱤᱡ ᱵᱟᱝ ᱠᱟᱛᱮ ᱚᱱᱟ ᱥᱮᱸᱜᱮᱞ ᱨᱮ ᱱᱩᱠᱩ ᱫᱚ ᱜᱷᱤ ᱠᱚ ᱞᱟᱜᱟᱣᱟᱜ ᱠᱟᱱᱟ, ᱡᱟᱛᱮ ᱚᱱᱟ ᱥᱮᱸᱜᱮᱞ ᱫᱚ ᱟᱨᱦᱚᱸ ᱞᱟᱹᱴᱩ᱾ ᱛᱚ ᱱᱚᱣᱟ ᱥᱮᱸᱜᱮᱞ ᱡᱩᱫᱤ ᱵᱟᱝ ᱟᱹᱬᱤᱡ ᱞᱮᱱᱠᱷᱟᱱ, ᱛᱟᱦᱞᱮ ᱚᱱᱟ ᱥᱮᱸᱜᱮᱞ ᱫᱚᱵᱚᱱ ᱵᱟᱲᱟᱭᱟ ᱵᱟᱹᱭ ᱵᱟᱹᱭ ᱛᱮ ᱯᱟᱥᱱᱟᱜᱼᱟ ᱪᱟᱨᱤᱫᱤᱠᱮ᱾ ᱛᱚ ᱡᱟᱦᱟᱸ ᱞᱮᱠᱟ ᱛᱮᱜᱮ ᱦᱳᱠ, ᱡᱮ ᱠᱳᱱᱳ ᱵᱷᱟᱵᱮ ᱦᱳᱠ, ᱚᱱᱟ ᱥᱮᱸᱜᱮᱞ ᱠᱤᱱᱛᱩ ᱫᱩᱞ ᱟᱹᱬᱤᱡ ᱞᱟᱜᱟᱜᱼᱟ᱾ ᱚᱱᱟ ᱥᱮᱸᱜᱮᱞ ᱡᱟᱛᱮ ᱟᱹᱬᱤᱡ ᱥᱚᱨᱠᱟᱨ, ᱚᱱᱟ ᱠᱷᱟᱹᱛᱤᱨ ᱛᱮᱜᱮ ᱛᱤᱦᱤᱧ ᱵᱷᱟᱨᱚᱛ ᱵᱚᱨᱥᱚ ᱥᱩᱫᱷᱩ ᱫᱚ ᱵᱟᱝ, ᱜᱚᱴᱟ ᱮᱴᱟᱜ ᱫᱤᱥᱚᱢ ᱨᱮᱱ ᱦᱚᱲ ᱦᱚᱸᱠᱚ ᱠᱷᱚᱡᱚᱜ ᱠᱟᱱᱟ ᱡᱮ ᱢᱚᱱᱤᱯᱩᱨ ᱨᱮ ᱡᱟᱛᱮ ᱱᱚᱣᱟ ᱥᱮᱸᱜᱮᱞ ᱟᱹᱬᱤᱡᱚᱜ ᱟᱨ ᱚᱥᱟᱱᱛᱤ ᱟᱹᱬᱤᱡᱚᱜ, ᱟᱨ ᱱᱚᱣᱟ ᱡᱮ ᱚᱠᱟ ᱜᱨᱤᱦᱚ ᱡᱩᱫᱽᱫᱷᱚ ᱥᱮ ᱟᱛᱳ ᱟᱛᱳ ᱥᱮ ᱱᱤᱡᱮᱨ ᱴᱚᱞᱟ ᱵᱷᱤᱛᱨᱤ ᱨᱮ ᱥᱮ ᱱᱤᱡᱮᱨ ᱡᱟᱹᱛ ᱵᱷᱤᱛᱨᱤ ᱨᱮᱠᱚ ᱞᱟᱹᱲᱦᱟᱹᱭᱚᱜ ᱠᱟᱱ, ᱱᱚᱣᱟ ᱫᱚ ᱵᱚᱱᱫᱚ ᱟᱨᱠᱤ᱾ ᱱᱚᱝᱠᱟᱛᱮ ᱟᱹᱰᱤ ᱢᱟᱨᱟᱝ ᱫᱷᱚᱝᱥᱚ ᱦᱩᱭᱩᱜ ᱠᱟᱱᱟ᱾ ᱛᱤᱦᱤᱧ ᱟᱭᱢᱟ ᱦᱚᱲ ᱚᱲᱟᱜ ᱠᱷᱚᱱ ᱡᱮ ᱠᱚ ᱩᱰᱩᱝ ᱠᱟᱱ, ᱩᱱᱠᱩ ᱨᱮᱱ ᱜᱤᱫᱟᱹᱨ ᱯᱤᱫᱟᱹᱨ ᱥᱠᱩᱞ ᱠᱚᱞᱮᱡᱽ 3 ᱢᱟᱥ ᱫᱷᱚᱨᱮ ᱵᱚᱱᱫᱚ ᱟᱠᱟᱱᱟ᱾ ᱟᱹᱰᱤ ᱫᱩᱠ ᱨᱮᱱᱟᱜ ᱠᱟᱛᱷᱟ, ᱟᱭᱢᱟ ᱦᱚᱲ ᱡᱚᱢ ᱵᱟᱠᱚ ᱧᱟᱢ ᱮᱫᱟ, ᱛᱨᱟᱱ ᱥᱤᱵᱤᱨ ᱠᱚᱨᱮ ᱢᱮᱱᱟᱜ ᱠᱚᱣᱟ, ᱛᱚ ᱱᱩᱠᱩ ᱚᱠᱚᱭ ᱡᱚᱢ ᱮᱢᱟ ᱠᱚᱣᱟ? ᱟᱨᱦᱚᱸ ᱢᱤᱫᱴᱮᱡ ᱧᱮᱞᱚᱜ ᱠᱟᱱᱟ ᱡᱮ ᱛᱤᱦᱤᱧ ᱟᱵᱚ ᱢᱤᱰᱤᱭᱟ ᱥᱮ ᱠᱷᱚᱵᱚᱨ ᱠᱚᱨᱮ ᱵᱚᱱ ᱧᱮᱞ ᱮᱫᱟ ᱡᱮ ᱥᱚᱨᱠᱟᱨᱤ ᱚᱥᱛᱨᱟᱜᱟᱨ, ᱥᱚᱨᱠᱟᱨᱤ ᱡᱮ ᱵᱤᱵᱷᱤᱱᱱᱚ ᱡᱮ ᱚᱥᱛᱨᱟ ᱢᱮᱱᱟᱜ ᱛᱟᱠᱚᱣᱟ ᱟᱵᱚ ᱫᱤᱥᱚᱢ ᱨᱮᱱᱟᱜ, ᱮᱵᱚᱝ ᱯᱚᱥᱪᱤᱢ ᱵᱟᱝᱞᱟ ᱡᱮᱢᱚᱱ ᱢᱮᱱᱟᱜᱼᱟ, ᱚᱱᱠᱟ ᱜᱮ ᱢᱚᱱᱤᱯᱩᱨ ᱦᱚᱸ ᱢᱮᱱᱟᱜᱼᱟ᱾ ᱛᱚ ᱚᱸᱰᱮ ᱠᱷᱚᱵᱚᱨ ᱨᱮ ᱵᱟᱲᱟᱭᱚᱜ ᱠᱟᱱᱟ ᱡᱮ ᱚᱱᱟ ᱠᱚ ᱚᱥᱛᱨᱚ ᱱᱩᱠᱩ ᱡᱚᱝᱜᱤᱵᱟᱫᱤ ᱥᱚᱝᱜᱚᱴᱷᱚᱱ ᱱᱩᱠᱩ ᱠᱚ ᱨᱮᱡ ᱤᱫᱤᱭᱮᱫ ᱠᱚᱣᱟ ᱟᱨ ᱱᱚᱝᱠᱟᱛᱮ ᱦᱚᱲ ᱠᱚ ᱜᱚᱡᱮᱫ ᱠᱚᱣᱟ ᱠᱚ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱚᱸᱰᱮᱱᱤᱡ ᱨᱟᱡᱽᱡᱚ ᱥᱚᱨᱠᱟᱨ ᱡᱩᱫᱤ ᱱᱚᱣᱟ ᱥᱮᱸᱜᱮᱞ ᱵᱟᱭ ᱟᱹᱬᱤ ᱫᱟᱲᱮᱭᱟᱜ ᱠᱟᱱᱟ, ᱛᱟᱦᱚᱞᱮ ᱟᱵᱚᱨᱮᱱ ᱡᱮ ᱚᱱᱟ ᱡᱟᱦᱟᱸ ᱪᱮᱛᱟᱱ ᱨᱮ ᱠᱮᱱᱫᱨᱚ ᱥᱚᱨᱠᱟᱨ ᱢᱮᱱᱟᱭ, ᱟᱵᱚᱨᱮᱱ ᱠᱮᱱᱫᱨᱚ ᱥᱚᱨᱠᱟᱨ ᱨᱮ ᱡᱮ ᱩᱱᱟᱹᱜ ᱰᱷᱮᱨ ᱢᱤᱞᱤᱴᱟᱨᱤ ᱢᱮᱱᱟᱜ ᱠᱚ, ᱞᱟᱠᱷᱚ ᱞᱟᱠᱷᱚ ᱢᱤᱞᱤᱴᱟᱨᱤ ᱢᱮᱱᱟᱜ ᱠᱚ, ᱢᱤᱫᱴᱮᱡ ᱨᱟᱡᱽᱡᱚ ᱵᱟᱠᱚ ᱛᱷᱤᱨ ᱫᱟᱲᱮᱭᱟᱜ ᱠᱟᱱᱟ, ᱱᱚᱣᱟ ᱠᱤ ᱠᱳᱱᱳ ᱫᱤᱱ ᱦᱩᱭ ᱫᱟᱲᱮᱭᱟᱜᱼᱟ? ᱡᱟᱦᱟᱸᱭ ᱠᱤ ᱠᱚ ᱯᱟᱹᱛᱭᱟᱹᱜᱼᱟ ᱡᱮ ᱢᱤᱫᱴᱮᱡ ᱨᱟᱡᱽᱡᱚ ᱨᱮᱱ ᱠᱤᱪᱷᱩ ᱟᱛᱚᱝᱠᱚᱵᱟᱫᱤ ᱥᱮ ᱠᱤᱪᱷᱩ ᱵᱟᱹᱲᱤᱡ ᱦᱚᱲ ᱱᱚᱣᱟ ᱡᱮ ᱱᱚᱜᱼᱚᱭ ᱥᱮᱸᱜᱮᱞ ᱠᱚ ᱞᱟᱜᱟᱣ ᱠᱟᱜ, ᱱᱚᱣᱟ ᱵᱟᱠᱚ ᱟᱹᱬᱤᱡ ᱫᱟᱲᱮᱭᱟᱜ ᱠᱟᱱᱟ, ᱟᱨ ᱟᱵᱚᱨᱮᱱ ᱠᱮᱱᱫᱨᱚ ᱥᱚᱨᱠᱟᱨ ᱪᱩᱯ ᱱᱤᱨᱚᱵ ᱫᱚᱨᱥᱚᱠ ᱞᱮᱠᱟᱭ ᱠᱚᱭᱚᱜ ᱵᱟᱲᱟᱭᱮᱫᱟ ᱥᱮ ᱮᱴᱟᱜ ᱮᱴᱟᱜ ᱫᱤᱥᱚᱢᱮ ᱫᱟᱬᱟᱱ ᱠᱟᱱᱟ, ᱱᱚᱣᱟ ᱜᱮ ᱟᱹᱰᱤ ᱫᱩᱠ ᱨᱮᱱᱟᱜ ᱠᱟᱛᱷᱟ᱾ ᱛᱚ ᱟᱵᱚ ᱟᱹᱫᱤᱵᱟᱹᱥᱤ ᱠᱚ ᱪᱮᱛᱟᱱ ᱨᱮᱜᱮ ᱠᱤᱱᱛᱩ ᱱᱚᱣᱟ ᱠᱚᱫᱚ ᱡᱟᱹᱥᱛᱤ ᱦᱩᱭᱩᱜ ᱠᱟᱱᱟ᱾ ᱛᱚ ᱱᱚᱣᱟ ᱨᱮ ᱵᱩᱡᱷᱟᱹᱜ ᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱵᱟᱹᱭ ᱵᱟᱹᱭ ᱛᱮ ᱡᱮ ᱱᱚᱣᱟ ᱡᱮ ᱟᱠᱨᱚᱢᱚᱱ ᱦᱤᱡᱩᱜ ᱠᱟᱱ ᱥᱮ ᱟᱵᱚᱨᱮ ᱠᱚᱪᱞᱚᱱ ᱥᱮ ᱱᱟᱦᱟᱪᱟᱨ ᱦᱤᱡᱩᱜ ᱠᱟᱱ, ᱢᱤᱫ ᱫᱤᱱ ᱦᱤᱞᱳᱜ ᱦᱚᱭᱛᱳ ᱟᱵᱚ ᱵᱷᱟᱨᱚᱛ ᱫᱤᱥᱚᱢ ᱨᱮᱵᱚᱱ ᱴᱤᱠᱟᱹᱣ ᱛᱟᱦᱮᱱ ᱫᱟᱲᱮᱭᱟᱜᱼᱟ ᱥᱮ ᱵᱟᱝ, ᱱᱚᱣᱟ ᱜᱮ ᱟᱹᱰᱤ ᱢᱟᱨᱟᱝ ᱠᱚᱥᱪᱮᱱ ᱥᱮ ᱢᱤᱫᱴᱮᱡ ᱠᱩᱠᱞᱤ ᱛᱟᱦᱮᱱ ᱠᱟᱱᱟ ᱟᱨᱠᱤ᱾ ᱚᱱᱟᱛᱮ ᱱᱮᱦᱚᱨ ᱛᱟᱦᱮᱱ ᱠᱟᱱᱟ, ᱛᱤᱦᱤᱧᱟᱜ ᱱᱚᱣᱟ ᱯᱤᱥ ᱨᱮᱞᱤ ᱥᱮ ᱥᱟᱱᱛᱤ ᱨᱮᱞᱤ ᱥᱮ ᱥᱟᱱᱛᱤ ᱢᱤᱪᱷᱤᱞ ᱢᱟᱫᱽᱫᱷᱚᱢ ᱛᱮ ᱢᱚᱱᱤᱯᱩᱨ ᱥᱚᱨᱠᱟᱨ ᱥᱟᱶ ᱥᱟᱶᱛᱮ ᱵᱷᱟᱨᱚᱛ ᱥᱚᱨᱠᱟᱨ ᱦᱚᱸ ᱵᱟᱰᱟᱭ ᱦᱚᱪᱚᱭ ᱦᱩᱭᱩᱜ ᱠᱟᱱᱟ ᱡᱮ ᱟᱹᱰᱤ ᱩᱥᱟᱹᱨᱟ ᱛᱮ, ᱟᱹᱰᱤ ᱞᱚᱜᱚᱱ ᱜᱮ ᱡᱟᱛᱮ ᱱᱚᱣᱟ ᱥᱮᱸᱜᱮᱞ ᱟᱹᱬᱤᱡ ᱟᱨ ᱥᱟᱱᱛᱤ ᱦᱤᱡᱩᱜ ᱟᱨ ᱥᱟᱨᱟ ᱵᱷᱟᱨᱚᱛ ᱫᱤᱥᱚᱢ ᱡᱟᱛᱮ ᱱᱟᱭ ᱱᱟᱯᱟᱭ ᱛᱮ ᱥᱟᱱᱟᱢ ᱡᱟᱹᱛᱤ ᱨᱮᱱ ᱦᱚᱲ ᱱᱟᱯᱟᱭ ᱛᱮᱠᱚ ᱛᱟᱦᱮᱸ ᱫᱟᱲᱮᱭᱟᱜ, ᱱᱤᱭᱟᱹ ᱜᱮ ᱱᱮᱦᱚᱨ ᱛᱟᱦᱮᱱ ᱠᱟᱱᱟ ᱟᱨᱠᱤ᱾ ভারতবর্ষের চোখে জল, নারীর চোখে জল। আমরা জানি নারীর অকল্যাণ আমাদের পরিবারের অকল্যাণ। আমরা জানি নারীর অকল্যাণ রাজ্যের অকল্যাণ। আমরা জানি নারীর অকল্যাণ দেশের অকল্যাণ। শুরু হোক আমাদের জেলা স্তর থেকে, শুরু হোক আমাদের শহর থেকে, গ্রাম থেকে, গ্রামাঞ্চলে। আমরা গর্জে উঠি নারীরা। আমরা একা নই, আমরা দুর্বল নই। তারই আমরা নিদর্শন দেখেছি। মণিপুরের মায়েরা রাস্তায় নেমেছে উলঙ্গ হয়ে প্রশাসনের বিরুদ্ধে লড়াই করার জন্য। সেই নারী আমরা। আমরা নারী, আমরা পারি, আমরা সবই পারি। আমরা যখন দেশ শাসন করতে পেরেছি, আমরা পারি ধর্ষকের সর্বনাশ করতে, আমরা পারি এদেরকে মাটিতে মিশিয়ে দিতে। সেই নারী আমরা। আমরা নারী, আমরা পারি। তাই বলছি, সকলের কাছে আমাদের আবেদন, কোনো ধর্ম নয়, কোনো জাতি নয়, আমরা ভারত মাতার সন্তান। আমরা চাই সকলে মিলে এই রকম ন্যক্কারজনক ঘটনা চিরতরে লুপ্ত করতে। কোনো আমরা গ্রেফতার চাই না, আমরা চাই না প্রতিশ্রুতি, মিথ্যা প্রতিশ্রুতি আমাদের দরকার নেই। আমাদের দরকার প্রতিজ্ঞা, আমাদের দরকার সেই প্রতিজ্ঞা যেন চিরতরে এটা হয়, চিরতরে যেন নারী ধর্ষণ বন্ধ হয়, নারী শক্তির জয় যুগ যুগান্ত থেকে চলে এসেছে। সেই নারী শক্তি যারা উচ্চ আসনে এখনো আসীন, সেই নারীদের উদ্দেশ্যে বলছি, জাগরিত হও। ভারত মাতার লজ্জা তোমরা নিবারণ করো। ভারতের নারীরা বড় বিপন্ন। তাই আজকে আমরা সকলে সমবেত হয়েছি এই নারীদেরকে রক্ষার জন্য। আমরা চাই নারী শুধুমাত্র তার দেহতেই পরিচিত না হোক, নারী অধিষ্ঠিত হোক সমাজের সর্বস্তরে। ᱟᱵᱚ ᱵᱚᱱ ᱧᱮᱞ ᱮᱫᱟ, ᱱᱚᱰᱮ ᱦᱮᱡ ᱦᱩᱭ ᱠᱟᱱᱟ, ᱡᱟᱦᱟᱸ ᱫᱚ ᱨᱟᱭᱜᱚᱸᱡᱽ ᱨᱮᱱᱟᱜ DM office ᱨᱮ ᱦᱮᱡ ᱦᱩᱭ ᱠᱟᱱᱟ᱾ ᱟᱭᱢᱟ ᱟᱹᱫᱤᱵᱟᱹᱥᱤ ᱦᱚᱲ ᱠᱚ ᱡᱟᱣᱨᱟ ᱟᱠᱟᱱᱟ, ᱡᱟᱦᱟᱸ ᱫᱚ ᱢᱚᱱᱤᱯᱩᱨ ᱤᱱᱥᱤᱰᱮᱱᱴ ᱤᱫᱤ ᱠᱟᱛᱮ, ᱢᱚᱱᱤᱯᱩᱨ ᱨᱮᱱᱟᱜ ᱡᱟᱦᱟᱸ ᱜᱷᱚᱴᱚᱱ ᱦᱩᱭ ᱟᱠᱟᱱᱟ, ᱡᱟᱦᱟᱸ ᱵᱟᱨᱭᱟ ᱛᱤᱨᱞᱟᱹ ᱪᱮᱛᱟᱱ ᱡᱟᱦᱟᱸ ᱱᱟᱦᱟᱪᱟᱨ ᱦᱩᱭ ᱟᱠᱟᱱᱟ, ᱱᱟᱦᱟᱪᱟᱨ ᱠᱟᱛᱮ ᱨᱮᱯ ᱠᱟᱛᱮ ᱜᱚᱡ ᱜᱷᱚᱴᱚᱱ ᱚᱱᱠᱟ ᱦᱩᱭ ᱟᱠᱟᱱᱟ᱾ ᱢᱮᱱᱠᱷᱟᱱ ᱚᱸᱰᱮ ᱡᱟᱦᱟᱸᱭ ᱯᱚᱱᱚᱛ ᱥᱚᱨᱠᱟᱨ ᱢᱮᱱᱟᱜ ᱠᱚᱣᱟ ᱥᱮ ᱛᱟᱞᱢᱟ ᱥᱚᱨᱠᱟᱨ ᱢᱮᱱᱟᱜ ᱠᱚᱣᱟ, ᱱᱤᱛ ᱫᱷᱟᱹᱵᱤᱡ ᱛᱮᱦᱚᱸ ᱚᱱᱠᱟ ᱮᱠᱥᱮᱱ ᱵᱟᱝ ᱠᱚ ᱦᱟᱛᱟᱣ ᱠᱟᱫᱟ᱾ ᱟᱨ ᱚᱱᱟ ᱠᱷᱟᱹᱛᱤᱨ ᱜᱮ ᱛᱮᱦᱮᱧ ᱱᱤᱱ ᱢᱟᱨᱟᱝ ᱡᱚᱢᱮᱞᱟ ᱦᱩᱭ ᱠᱟᱱᱟ᱾ ᱟᱹᱫᱤᱵᱟᱹᱥᱤ ᱥᱚᱢᱟᱡᱽ ᱨᱮᱱ ᱦᱚᱲ ᱟᱬᱜᱚ ᱟᱠᱟᱱᱟ ᱠᱚ, ᱰᱟᱦᱟᱨ ᱨᱮᱠᱚ ᱟᱬᱜᱚ ᱟᱠᱟᱱᱟ ᱠᱚ᱾ ᱥᱩᱫᱷᱩ ᱱᱚᱰᱮ ᱨᱟᱭᱜᱚᱸᱡᱽ ᱢᱚᱛᱚ ᱜᱮ ᱫᱚ ᱵᱟᱝ, ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱚᱢᱟᱡᱽ ᱜᱚᱴᱟ ᱜᱮ ᱢᱤᱴᱤᱝ ᱢᱤᱪᱷᱤᱞ ᱫᱟᱠᱚ, ᱢᱤᱪᱷᱤᱞ ᱫᱟᱠᱚ, ᱟᱨ ᱚᱱᱟ ᱛᱟᱞᱟ ᱛᱮᱠᱚ ᱞᱟᱹᱭ ᱥᱚᱫᱚᱨ ᱫᱟ ᱡᱮ ᱱᱚᱝᱠᱟᱱ ᱡᱟᱛᱮ ᱜᱷᱚᱴᱚᱱ ᱟᱞᱚ ᱦᱩᱭᱩᱜ ᱢᱟ, ᱱᱚᱣᱟ ᱞᱟᱹᱜᱤᱫ ᱜᱮ ᱱᱚᱣᱟ ᱫᱟᱹᱵᱤ ᱠᱚ ᱫᱚᱦᱚ ᱮᱫᱟ᱾ ᱛᱮᱦᱮᱧ DM office ᱨᱮᱠᱚ ᱦᱮᱡ ᱠᱟᱱᱟ, ᱱᱚᱣᱟ ᱜᱮ ᱫᱟᱹᱵᱤ ᱠᱚ ᱫᱚᱦᱚ ᱠᱟᱫᱟ᱾ ᱡᱮᱢᱚᱱ ᱵᱟᱲᱟᱭ ᱜᱮᱭᱟ, ᱢᱮᱭᱛᱮᱭ ᱜᱟᱛᱟᱠ ᱨᱮᱱ ᱦᱚᱲ ᱟᱹᱰᱤ ᱫᱤᱱ ᱠᱷᱚᱱ ᱚᱱᱟ ᱢᱚᱱᱤᱯᱩᱨ ᱨᱮ ᱡᱟᱦᱟᱸᱭ ᱛᱟᱦᱮᱸ ᱠᱟᱱᱟ, ST status ᱠᱚ ᱠᱷᱚᱡ ᱠᱟᱱᱟ, ᱢᱮᱱᱠᱷᱟᱱ ᱚᱸᱰᱮ ᱡᱟᱦᱟᱸᱭ ᱠᱩᱠᱤ ᱴᱨᱟᱭᱤᱵᱽ ᱢᱮᱱᱟᱜ ᱠᱚᱣᱟ, ᱚᱨᱤᱡᱤᱱᱟᱞ ᱡᱟᱦᱟᱸᱭ ᱟᱹᱫᱤᱵᱟᱹᱥᱤ ᱢᱮᱱᱟᱜ ᱟᱠᱟᱫ ᱠᱚᱣᱟ, ᱠᱩᱠᱤ ᱟᱨ ᱱᱟᱜᱟ, ᱩᱱᱠᱩ ᱠᱚ ᱠᱷᱚᱡ ᱠᱟᱱᱟ ᱡᱮ ST status ᱡᱟᱛᱮ ᱢᱮᱭᱛᱮᱭ ᱜᱟᱛᱟᱠ ᱨᱮᱱ ᱦᱚᱲ ᱵᱟᱝ ᱠᱚ ᱧᱟᱢᱟ᱾ ᱪᱮᱫᱟᱜ ᱥᱮ ᱢᱮᱭᱛᱮᱭ ᱜᱟᱛᱟᱠ ᱨᱮᱱ ᱦᱚᱲ ᱡᱩᱫᱤ ᱟᱹᱫᱤᱵᱟᱹᱥᱤ ᱥᱴᱮᱴᱟᱥ ᱠᱚ ᱧᱟᱢᱟ, ᱮᱱᱠᱷᱟᱱ ᱚᱨᱤᱡᱤᱱᱟᱞ ᱡᱟᱦᱟᱸᱭ ᱚᱸᱰᱮ ᱠᱩᱠᱤ ᱟᱨ ᱡᱟᱦᱟᱸᱭ ᱱᱟᱜᱟ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱤᱱᱛᱩ ᱟᱨᱚ ᱛᱟᱭᱱᱚᱢ ᱥᱮᱫ ᱠᱚ ᱪᱟᱞᱟᱜᱼᱟ᱾ ᱪᱮᱫᱟᱜ ᱥᱮ ᱵᱟᱝ ᱢᱮᱭᱛᱮᱭ ᱜᱟᱛᱟᱠ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱥᱟᱱᱟᱢ ᱞᱮᱠᱟᱱ ᱯᱷᱮᱥᱤᱞᱤᱴᱤ ᱠᱚ ᱧᱟᱢ ᱟᱠᱟᱫᱟ᱾ ᱢᱮᱰᱤᱠᱮᱞ ᱠᱷᱚᱱ ᱮᱛᱚᱦᱚᱵ ᱠᱟᱛᱮ, ᱮᱰᱩᱠᱮᱥᱚᱱ ᱠᱷᱚᱱ ᱮᱛᱚᱦᱚᱵ ᱠᱟᱛᱮ, ᱥᱚᱨᱠᱟᱨ ᱨᱮᱱᱟᱜ ᱛᱤᱱᱟᱹᱜ ᱠᱟᱹᱢᱤ ᱠᱟᱹᱥᱱᱤ ᱢᱮᱱᱟᱜ ᱟᱠᱟᱫᱟ, ᱥᱟᱱᱟᱢ ᱞᱮᱠᱟᱱ ᱯᱷᱮᱥᱤᱞᱤᱴᱤ ᱠᱚ ᱧᱟᱢ ᱟᱠᱟᱫᱟ᱾ ᱚᱱᱟ ᱠᱷᱟᱹᱛᱤᱨ ᱜᱮ ᱱᱚᱣᱟ ᱠᱩᱠᱤ ᱜᱟᱛᱟᱠ ᱨᱮᱱ ᱟᱹᱫᱤᱵᱟᱹᱥᱤ ᱟᱨ ᱡᱟᱦᱟᱸᱭ ᱱᱟᱜᱟ ᱜᱟᱛᱟᱠ ᱨᱮᱱ ᱟᱹᱫᱤᱵᱟᱹᱥᱤ ᱢᱮᱱᱟᱜ ᱠᱚᱣᱟ, ᱩᱱᱠᱩ ᱟᱭᱢᱟ ᱫᱤᱱ ᱠᱷᱚᱱ ᱠᱚ ᱫᱟᱹᱵᱤ ᱟᱹᱜᱩ ᱟᱠᱟᱫᱟ ᱡᱮ ᱢᱮᱭᱛᱮᱭ ᱜᱟᱛᱟᱠ ᱨᱮᱱ ᱦᱚᱲ ᱡᱟᱛᱮ ᱟᱹᱫᱤᱵᱟᱹᱥᱤ ᱥᱴᱮᱴᱟᱥ ᱵᱟᱝ ᱠᱚ ᱧᱟᱢᱟ᱾ ᱟᱨ ᱚᱱᱟ ᱠᱷᱟᱹᱛᱤᱨ ᱜᱮ ᱱᱚᱣᱟ ᱠᱷᱟᱹᱯᱟᱹᱨᱤ ᱥᱤᱨᱡᱟᱹᱣ ᱞᱮᱱᱟ᱾ ᱟᱨ ᱱᱤᱛ ᱫᱷᱟᱹᱵᱤᱡ ᱛᱮᱦᱚᱸ 3 ᱪᱟᱸᱫᱳ ᱦᱩᱭᱱᱟ, ᱠᱤᱱᱛᱩ ᱱᱚᱣᱟ ᱨᱮᱱᱟᱜ ᱱᱤᱛ ᱦᱚᱸ ᱮᱠᱥᱮᱱ ᱵᱟᱝ ᱦᱟᱛᱟᱣ ᱟᱠᱟᱫᱟ᱾ ᱟᱨ ᱱᱚᱣᱟ ᱨᱮᱱᱟᱜ ᱡᱟᱦᱟᱸ ᱮᱴᱠᱮᱴᱚᱬᱮ ᱦᱩᱭᱩᱜ ᱠᱟᱱᱟ, ᱱᱤᱛ ᱫᱷᱟᱹᱵᱤᱡ ᱛᱮᱦᱚᱸ ᱵᱟᱝ ᱥᱚᱞᱦᱮ ᱟᱠᱟᱱᱟ᱾ ᱠᱮᱢᱮᱨᱟᱢᱮᱱ ᱵᱤᱱᱚᱭ ᱥᱟᱞᱟᱜ ᱤᱧ ᱜᱮ ᱠᱟᱱᱩ ᱥᱚᱨᱮᱱ, ᱴᱨᱟᱭᱤᱵᱽ TV᱾ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱯᱟᱦᱴᱟ ᱥᱮᱫ ᱠᱷᱚᱱ ᱢᱤᱫ ᱜᱟᱞᱢᱟᱨᱟᱣ ᱠᱚ ᱫᱚᱦᱚ ᱞᱮᱫ ᱛᱟᱦᱮᱸᱫ᱾ ᱟᱨ ᱱᱚᱣᱟ ᱜᱟᱞᱢᱟᱨᱟᱣ ᱫᱚᱠᱚ ᱥᱟᱹᱛ ᱥᱟᱯᱲᱟᱣ ᱞᱮᱫᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱨᱮᱭᱟᱜ ᱥᱣᱟᱜᱚᱛᱤᱠᱟ ᱠᱚᱞᱭᱟᱱ ᱢᱚᱦᱤᱞᱟ ᱥᱚᱢᱤᱛᱤ ᱦᱚᱞ ᱨᱮ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱵᱟᱝᱢᱟ ᱱᱚᱣᱟ ᱜᱟᱞᱢᱟᱨᱟᱣ ᱨᱮᱭᱟᱜ ᱥᱟᱛᱟᱢ ᱫᱚ ᱛᱟᱦᱮᱸ ᱠᱟᱱᱟ ᱫᱟᱨᱟᱭ ᱠᱟᱱ 7 ᱟᱜᱚᱥᱴ ᱦᱤᱞᱳᱜ ᱠᱤᱪᱷᱩᱜᱟᱱ ᱫᱟᱹᱵᱤ ᱥᱟᱢᱟᱝ ᱨᱮ ᱫᱚᱦᱚ ᱠᱟᱛᱮ ᱵᱷᱟᱨᱚᱛ ᱵᱚᱱᱫ ᱪᱤᱠᱟᱹ ᱞᱮᱠᱟ ᱨᱮᱠᱚ ᱥᱟᱨ ᱥᱟᱹᱜᱩᱱᱟ, ᱚᱱᱟ ᱵᱟᱵᱚᱫ ᱛᱮ᱾ ᱨᱤᱱ ᱱᱟᱜᱚᱨᱤᱠ ᱠᱟᱱᱟ ᱵᱚ᱾ ᱛᱚ ᱡᱚ ᱥᱚᱝᱵᱤᱫᱷᱟᱱ ᱨᱮ ᱡᱟᱦᱟᱸ ᱚᱫᱷᱤᱠᱟᱨ ᱮ ᱮᱢ ᱟᱠᱟᱫ ᱵᱚᱱᱟ, ᱚᱱᱟ ᱵᱟᱧᱪᱟᱣ ᱫᱚᱦᱚ ᱞᱟᱹᱜᱤᱫ ᱫᱚ ᱟᱵᱚ ᱢᱟᱲᱟᱝ ᱡᱮ ᱥᱟᱱᱛᱤᱯᱩᱨᱱᱚ ᱩᱯᱟᱭ ᱨᱮ ᱟᱵᱚ ᱵᱚ ᱵᱤᱨᱳᱫᱟ᱾ ᱡᱩᱫᱤ ᱥᱟᱱᱛᱤᱯᱩᱨᱱᱚ ᱩᱯᱟᱭ ᱨᱮ ᱵᱤᱨᱳᱫ ᱢᱟᱱᱮ ᱚᱱᱟ ᱫᱚ ᱱᱤᱛ ᱡᱟᱦᱟᱸ ᱱᱟᱦᱟᱜ ᱠᱟᱹᱢᱤ ᱦᱚᱨᱟ ᱪᱟᱹᱞᱩ ᱟᱠᱟᱱᱟ, ᱱᱤᱛᱚᱜ ᱫᱚ ᱡᱮ ᱡᱟᱦᱟᱸ ᱧᱮᱞᱚᱜᱚᱜ ᱠᱟᱱᱟ ᱡᱮ ᱵᱷᱟᱨᱚᱛ ᱨᱤᱱ ᱡᱟᱦᱟᱸ ᱜᱮ ᱱᱟᱦᱟᱜ ᱢᱩᱞᱱᱤᱵᱟᱥᱤ ᱵᱟᱝ ᱢᱮᱱᱟᱜ ᱠᱚᱣᱟ ᱛᱟᱵᱚ, ᱡᱚᱛᱚ ᱦᱚᱲ ᱴᱷᱮᱱ ᱱᱚᱣᱟ ᱠᱷᱚᱵᱚᱨ ᱫᱚ ᱱᱟᱦᱟᱜ ᱟᱹᱣᱨᱤ ᱵᱚ ᱥᱮᱴᱮᱨ ᱴᱷᱟᱹᱣᱠᱟᱹ ᱟᱠᱟᱫᱼᱟ᱾ ᱛᱚ ᱱᱚᱣᱟ ᱥᱮᱴᱮᱨ ᱞᱟᱹᱜᱤᱫ ᱜᱮ ᱱᱚᱣᱟ ᱟᱱᱫᱳᱞᱚᱱ ᱦᱚᱸ ᱡᱟᱦᱟᱸ ᱜᱮ ᱵᱟᱝ ᱯᱩᱱᱭᱟᱹ ᱯᱷᱮᱡᱽ ᱨᱮ ᱡᱟᱦᱟᱸ ᱱᱟᱦᱟᱜ ᱱᱤᱛᱚᱜ ᱴᱷᱟᱹᱣᱠᱟᱹ ᱟᱠᱟᱱᱟ, ᱱᱚᱣᱟ ᱫᱚ ᱡᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱫᱚ ᱪᱮᱫ ᱮ ᱠᱟᱹᱢᱤ ᱠᱟᱱᱟ, ᱚᱠᱟ ᱢᱩᱫᱽᱫᱟ ᱠᱚ ᱤᱫᱤ ᱠᱟᱛᱮ ᱠᱟᱹᱢᱤ ᱠᱟᱱᱟᱭ, ᱡᱮ ᱚᱱᱮ ᱚᱱᱟ ᱜᱮ ᱱᱟᱦᱟᱜ ᱥᱟᱫᱷᱟᱨᱚᱱ ᱦᱚᱲ ᱟᱵᱚ ᱟᱹᱛᱩ ᱫᱤᱥᱚᱢ ᱨᱮ ᱡᱟᱦᱟᱸ ᱜᱮ ᱢᱮᱱᱟᱜ ᱠᱚᱣᱟ, ᱵᱟᱝ ᱡᱟᱦᱟᱸ ᱜᱮ ᱱᱟᱦᱟᱜ ᱢᱮᱱᱟᱜ ᱠᱚ ᱟᱹᱛᱩ ᱫᱤᱥᱚᱢ ᱨᱮ ᱵᱟᱫᱮ ᱦᱚᱸ ᱵᱟᱡᱟᱨ ᱠᱚᱨᱮ ᱮᱢᱟᱱ ᱠᱚᱨᱮ ᱦᱚᱸ, ᱩᱱᱠᱩ ᱜᱮ ᱠᱷᱚᱵᱚᱨ ᱵᱚ ᱥᱮᱴᱮᱨ ᱟᱠᱚ ᱠᱟᱱᱟ ᱡᱮ ᱱᱚᱣᱟ ᱱᱚᱣᱟ ᱦᱩᱭᱩᱜ ᱠᱟᱱᱟ ᱨᱟᱥᱴᱨᱤᱭᱚ ᱟᱹᱫᱤᱵᱟᱹᱥᱤᱭᱟᱜ ᱠᱟᱹᱢᱤ ᱦᱚᱨᱟ ᱫᱚ᱾ ᱮᱵᱚᱝ ᱱᱚᱣᱟ ᱵᱟᱰᱟᱭ ᱦᱚᱪᱚ ᱞᱟᱹᱜᱤᱫ ᱛᱮ ᱟᱵᱚ ᱡᱮ ᱥᱚᱵᱷᱟ ᱥᱚᱢᱤᱛᱤ ᱫᱚ ᱵᱟᱹᱲᱛᱤ ᱠᱷᱚᱱ ᱵᱟᱹᱲᱛᱤ ᱠᱚᱨᱟᱣ ᱨᱮᱭᱟᱜ ᱢᱮᱱᱟᱜᱼᱟ᱾ ᱟᱨ ᱱᱚᱣᱟ ᱡᱚ ᱵᱷᱟᱨᱚᱛ ᱵᱚᱱᱫ ᱦᱩᱭᱱᱟ, ᱵᱟᱝ ᱱᱚᱣᱟ ᱢᱟᱲᱟᱝ ᱨᱮ ᱡᱟᱦᱟᱸ ᱨᱟᱞᱤ ᱠᱚ ᱦᱩᱭᱱᱟ, ᱫᱷᱟᱨᱱᱟ ᱠᱚ ᱦᱩᱭᱱᱟ, ᱱᱚᱣᱟ ᱢᱟᱫᱽᱫᱷᱚᱢ ᱛᱮ ᱟᱵᱚ ᱚᱱᱟ ᱫᱚ ᱠᱷᱚᱵᱚᱨ ᱜᱮᱵᱚ ᱞᱟᱹᱭ ᱥᱟᱰᱮᱭᱟᱠᱚ ᱠᱟᱱᱟ᱾ ᱡᱩᱫᱤ ᱱᱚᱣᱟ ᱠᱷᱚᱵᱚᱨ ᱱᱤᱱᱟᱹᱜ ᱛᱮ ᱵᱟᱠᱚ, ᱢᱟᱱᱮ ᱠᱷᱚᱵᱚᱨ ᱵᱟᱝ ᱥᱮᱴᱮᱨᱚᱜ ᱠᱟᱱᱟ ᱡᱮ ᱞᱟᱹᱴᱩ ᱫᱷᱟᱨᱟ ᱵᱷᱟᱨᱚᱛ ᱵᱚᱱᱫ ᱦᱩᱭ ᱞᱮᱱᱠᱷᱟᱱ ᱫᱚ, ᱮᱱᱠᱷᱟᱱ ᱫᱚ ᱡᱩᱫᱤ ᱡᱮᱛᱮ ᱵᱮᱲᱮ ᱵᱚᱱᱫ ᱦᱩᱭᱩᱜᱼᱟ, ᱡᱮ ᱠᱷᱚᱵᱚᱨ ᱩᱱᱠᱩ ᱴᱷᱮᱱ ᱵᱟᱝ ᱵᱟᱰᱟᱭ ᱟᱠᱟᱫ ᱦᱚᱲ ᱦᱚᱸ ᱩᱱᱠᱩ ᱠᱚ ᱠᱩᱠᱞᱤᱭᱟ ᱡᱮ ᱛᱮᱦᱮᱧ ᱫᱚ ᱵᱷᱟᱨᱚᱛ ᱫᱚ ᱪᱮᱫᱟᱜ ᱵᱚᱱᱫ ᱟᱠᱟᱱᱟ ᱟᱨ ᱚᱠᱚᱭ ᱠᱚᱣᱟᱜ ᱦᱚᱛᱮ ᱛᱮ ᱱᱚᱣᱟ ᱠᱟᱹᱢᱤ ᱦᱚᱨᱟ ᱫᱚ ᱪᱟᱹᱞᱩ ᱟᱠᱟᱱᱟ᱾ ᱮᱱᱠᱷᱟᱱ ᱡᱟᱦᱟᱸᱭ ᱜᱮ ᱵᱟᱲᱟᱭ ᱞᱟᱹᱜᱤᱫ ᱠᱚ ᱪᱮᱥᱴᱟᱭᱟ, ᱮᱵᱚᱝ ᱩᱱᱠᱩ ᱠᱚ ᱵᱟᱲᱟᱭ ᱞᱟᱹᱜᱤᱫ ᱜᱮ ᱱᱚᱣᱟ ᱫᱚ ᱢᱤᱫᱴᱟᱝ ᱢᱟᱫᱽᱫᱷᱚᱢ ᱠᱟᱱᱟ ᱱᱟᱦᱟᱜ, ᱡᱮ ᱱᱚᱣᱟ ᱵᱷᱟᱨᱚᱛ ᱵᱚᱱᱫ ᱠᱟᱛᱮ ᱟᱱᱫᱳᱞᱚᱱ ᱠᱚᱫᱚ ᱱᱟᱦᱟᱜ᱾ ᱡᱷᱟᱲᱠᱷᱚᱸᱰ ᱯᱚᱱᱚᱛ ᱨᱮᱱᱟᱜ ᱥᱟᱱᱛᱟᱞ ᱯᱟᱨᱜᱟᱱᱟ ᱯᱷᱤᱯᱛᱷ ᱥᱤᱰᱩᱞ ᱴᱚᱴᱷᱟ ᱨᱮ ᱪᱮᱫ ᱜᱨᱟᱢ ᱥᱚᱵᱷᱟ ᱛᱟᱭᱚᱢ ᱜᱮ ᱟᱹᱫᱤᱵᱟᱹᱥᱤ ᱠᱚᱣᱟᱜ ᱚᱛ ᱦᱟᱥᱟ ᱢᱟᱭᱱᱤᱝ ᱞᱤᱡ ᱨᱮᱠᱚ ᱮᱢᱟᱣᱟᱠᱚ ᱠᱟᱱᱟ, ᱥᱮ ᱟᱹᱫᱤᱵᱟᱹᱥᱤ ᱠᱚᱣᱟᱜ ᱚᱛ ᱦᱟᱥᱟ ᱡᱚᱵᱚᱨ ᱛᱮᱠᱚ ᱨᱮᱡᱮᱫ ᱠᱚᱣᱟ? ᱴᱷᱤᱠ ᱱᱚᱝᱠᱟᱱ ᱟᱯᱚᱫ ᱨᱟᱠᱟᱵ ᱠᱟᱛᱮ ᱟᱹᱫᱤᱵᱟᱹᱥᱤ ᱢᱩᱞᱣᱟᱥᱤ ᱜᱚᱰᱰᱟ ᱢᱟᱦᱟᱜᱟᱢᱟ ᱥᱟᱵ ᱰᱤᱵᱷᱤᱡᱚᱱᱟᱞ ᱚᱯᱷᱤᱥᱟᱨ ᱥᱟᱢᱟᱝ ᱨᱮ ᱨᱮᱦᱲᱟ ᱨᱮᱠᱚ ᱫᱩᱲᱩᱵ ᱮᱱᱟ᱾ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱟᱨᱳᱯ ᱢᱮᱱᱟᱜ ᱟᱠᱟᱫᱟ ᱡᱮ ᱵᱤᱱᱟᱹ ᱜᱨᱟᱢ ᱥᱚᱵᱷᱟ ᱛᱮᱜᱮ ᱟᱹᱫᱤᱵᱟᱹᱥᱤ ᱠᱚᱣᱟᱜ ᱚᱛ ᱦᱟᱥᱟ ECL ᱨᱮᱡ ᱟᱠᱟᱫ ᱠᱚᱣᱟᱭ ᱟᱨ ᱟᱹᱫᱤᱵᱟᱹᱥᱤ ᱟᱴᱚᱠ ᱠᱚ ᱞᱟᱹᱜᱤᱫ ᱛᱮ 144 ᱦᱚᱸ ᱞᱟᱜᱟᱣ ᱟᱠᱟᱫᱟᱭ᱾ ᱪᱮᱫ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱥᱟᱱᱛᱟᱲ ᱠᱚᱣᱟᱜ ᱚᱛ ᱦᱟᱥᱟ ᱨᱮᱡᱚᱜ ᱠᱟᱱᱟ? ᱪᱮᱫ ᱯᱷᱤᱯᱛᱷ ᱥᱤᱰᱩᱞ ᱴᱚᱴᱷᱟ ᱨᱮ ᱵᱤᱱᱟᱹ ᱜᱨᱟᱢ ᱥᱚᱵᱷᱟ ᱛᱮᱜᱮ ᱟᱹᱫᱤᱵᱟᱹᱥᱤ ᱠᱚᱣᱟᱜ ᱚᱛ ᱦᱟᱥᱟ ᱨᱮ ᱦᱩᱭᱩᱜ ᱠᱟᱱᱟ ᱢᱟᱭᱱᱤᱝ ᱨᱮᱭᱟᱜ ᱠᱟᱹᱢᱤ? ᱟᱨ ᱱᱚᱣᱟ ᱨᱮᱭᱟᱜ ᱵᱤᱨᱩᱫᱽ ᱨᱮ ᱡᱚᱠᱷᱚᱱ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱵᱤᱨᱳᱫᱷ ᱮᱫ ᱠᱟᱱᱟ, ᱩᱱ ᱚᱠᱛᱚ ᱯᱨᱚᱥᱟᱥᱚᱱ ᱠᱚ ᱟᱴᱚᱠ ᱮᱫ ᱠᱚᱣᱟ᱾ ᱪᱮᱫ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱ ᱛᱟᱭᱚᱢ ᱦᱚᱸ ᱪᱮᱫ ᱥᱟᱱᱛᱷᱟᱞ ᱯᱟᱨᱜᱟᱱᱟ ᱨᱮᱱ ᱟᱹᱫᱤᱵᱟᱹᱥᱤ ᱠᱚ ᱪᱮᱛᱟᱱ ᱨᱮ ᱯᱨᱚᱥᱟᱥᱚᱱᱟᱜ ᱱᱟᱦᱟᱪᱟᱨ ᱪᱟᱞᱟᱜ ᱠᱟᱱᱟ? ᱴᱷᱤᱠ ᱱᱚᱝᱠᱟᱱᱟᱜ ᱜᱮ ᱪᱤᱛᱟᱹᱨ ᱡᱷᱟᱞᱠᱟᱣ ᱨᱟᱠᱟᱵ ᱟᱠᱟᱱᱟ, ᱡᱟᱦᱟᱸ ᱫᱚ ᱦᱩᱭᱩᱜ ᱠᱟᱱᱟ ᱥᱟᱱᱛᱷᱟᱞ ᱯᱟᱨᱜᱟᱱᱟ ᱨᱮᱭᱟᱜ ᱜᱚᱰᱰᱟ ᱵᱮᱭᱟᱨᱡᱳ ᱯᱨᱚᱠᱷᱚᱸᱰ ᱨᱮᱭᱟᱜ ᱢᱟᱦᱟᱜᱟᱢᱟ ᱥᱟᱵ ᱰᱤᱵᱷᱤᱡᱚᱱ ᱥᱟᱢᱟᱝ ᱨᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱨᱮᱦᱲᱟ ᱨᱮᱠᱚ ᱫᱩᱲᱩᱵ ᱞᱮᱱᱟ᱾ ᱟᱛᱳ ᱨᱮᱱ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱵᱤᱱᱟᱹ ᱜᱨᱟᱢ ᱥᱚᱵᱷᱟ ᱛᱮᱜᱮ ECL ᱯᱟᱦᱴᱟ ᱠᱷᱚᱱᱟᱜ ᱡᱟᱦᱟᱸ ᱪᱟᱥᱵᱟᱥ ᱨᱮᱭᱟᱜ ᱚᱛ ᱦᱟᱥᱟ ᱠᱚ ᱢᱮᱱᱟᱜ ᱟᱠᱟᱫᱟ, ᱚᱱᱟ ᱠᱚᱭᱞᱟ ᱠᱷᱟᱫᱟᱱ ᱞᱟᱹᱜᱤᱫ ᱛᱮ ᱡᱚᱵᱚᱨ ᱠᱚ ᱨᱮᱡ ᱟᱠᱟᱫ ᱠᱚᱣᱟ᱾ ᱟᱨ ᱚᱱᱟ ᱵᱤᱨᱩᱫᱷ ᱛᱮᱜᱮ ᱱᱩᱠᱩ ᱟᱹᱫᱤᱵᱟᱹᱥᱤ ᱦᱚᱲ ᱫᱚ ᱢᱟᱦᱟᱜᱟᱢᱟ ᱥᱟᱵ ᱰᱤᱵᱷᱤᱡᱚᱱ ᱥᱟᱢᱟᱝ ᱨᱮ ᱢᱤᱫ ᱢᱟᱦᱟ ᱨᱮᱭᱟᱜ ᱨᱮᱦᱲᱟ ᱨᱮᱠᱚ ᱫᱩᱲᱩᱵ ᱞᱮᱱᱟ᱾ ᱥᱟᱶ ᱥᱟᱶᱛᱮ ᱟᱹᱫᱤᱵᱟᱹᱥᱤ ᱦᱚᱲ ᱠᱚᱣᱟᱜ ᱞᱟᱹᱭ ᱢᱮᱱᱟᱜ ᱟᱠᱟᱫᱟ ᱡᱮ ᱱᱚᱣᱟ ᱵᱤᱨᱩᱫᱷ ᱛᱮ ᱟᱠᱚ ᱟᱹᱰᱤ ᱫᱷᱟᱣ ᱜᱮ ᱫᱟᱹᱵᱤ ᱪᱤᱴᱷᱤ ᱥᱟᱠᱟᱢ ᱠᱚ ᱮᱢ ᱟᱠᱟᱫᱟ, ᱢᱮᱱᱠᱷᱟᱱ ᱚᱱᱟ ᱨᱮᱭᱟᱜ ᱠᱟᱨᱣᱟᱭ ᱱᱤᱛ ᱦᱟᱹᱵᱤᱡ ᱛᱮ ᱵᱟᱝ ᱦᱩᱭ ᱟᱠᱟᱱᱟ᱾ हम लोगों के यहाँ ECL ने जमीन जबरदस्ती और जबरानी से काट रहा है। और हम लोग जाते हैं खेत में मना करने के लिए, तब हम लोगों को डरा देता है और पुलिस के द्वारा मार भी मिलता है। ग्राम सभा हुआ है? हाँ, ग्राम सभा हुआ है। और उसमें भी लिखा हुआ है। ईसीएल के साथ आप लोग ग्राम सभा किए हैं? हाँ, ईसीएल के लोगों के साथ हम लोग ग्राम सभा किए हैं। उन लोग ग्राम सभा में भी सिग्नेचर किया है। क्या ग्राम सभा किए हैं? ग्राम सभा किया है कि आपका जमीन जबरदस्ती नहीं लेंगे। ᱱᱚᱣᱟ ᱨᱮᱲᱟ ᱨᱮᱠᱚ ᱫᱩᱲᱩᱵ ᱞᱮᱱ ᱜᱚᱜᱚ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱟᱹᱫᱤᱵᱟᱹᱥᱤ ᱠᱚᱣᱟᱜ ᱚᱛ ᱦᱟᱥᱟ ᱵᱮᱟᱭᱤᱱᱤ ᱞᱮᱠᱟᱛᱮ ᱠᱷᱟᱫᱟᱱ ᱵᱮᱱᱟᱣ ᱞᱟᱹᱜᱤᱫ ᱛᱮ ᱤᱥᱤᱮᱞ ᱮ ᱦᱟᱛᱟᱣ ᱠᱟᱫᱟ᱾ ᱥᱟᱶ ᱥᱟᱶᱛᱮ ᱤᱥᱤᱮᱞ ᱟᱨ ᱯᱨᱚᱥᱟᱥᱚᱱ ᱦᱚᱛᱮᱡ ᱛᱮ 144 ᱨᱮᱭᱟᱜ ᱫᱷᱟᱨᱟ ᱦᱚᱸᱠᱚ ᱞᱟᱹᱜᱩ ᱠᱟᱫᱟ᱾ ᱨᱮᱲᱟ ᱨᱮ ᱫᱩᱲᱩᱵ ᱛᱟᱦᱮᱸ ᱠᱟᱱ ᱜᱚᱜᱚ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱡᱚᱠᱷᱚᱱ ᱟᱠᱚ ᱯᱟᱦᱴᱟ ᱠᱷᱚᱱᱟᱜ ᱤᱥᱤᱮᱞ ᱵᱤᱨᱩᱫᱷ ᱛᱮ ᱢᱟᱨᱟᱝ ᱦᱩᱞᱥᱟᱹᱭ ᱞᱮ ᱥᱟᱯᱲᱟᱣᱟ, ᱩᱱ ᱚᱠᱛᱚ ᱜᱮ 144 ᱨᱮᱭᱟᱜ ᱫᱷᱟᱨᱟ ᱠᱚ ᱞᱟᱹᱜᱩᱭᱟ ᱯᱨᱚᱥᱟᱥᱚᱱ ᱯᱟᱦᱴᱟ ᱠᱷᱚᱱᱟᱜ, ᱟᱨ ᱯᱨᱚᱥᱟᱥᱚᱱ ᱯᱟᱦᱴᱟ ᱠᱷᱚᱱᱟᱜ ᱟᱞᱮ ᱦᱩᱢᱠᱤ ᱦᱚᱸᱠᱚ ᱮᱢ ᱠᱟᱜ ᱞᱮᱭᱟ᱾ के ग्रामीण लोग धरना प्रदर्शन पर बैठे हैं और हम लोगों का धरना करने का जो मुख्य उद्देश्य है कि हम लोगों का जो, हम लोग पाँचवीं अनुसूची क्षेत्र में पड़ते हैं, बोआरीजोर प्रखंड, यहाँ का जमीन को बचाना, बहुफसलीय जमीन को, और ईसीएल मैनेजमेंट प्रशासन की मिलीभगत से हम लोगों का जमीन को जबरन काटने का काम कर रहा है। खनन क्षेत्र में? हाँ, खनन क्षेत्र नहीं है, हम लोगों का क्षेत्र है, हम लोगों का जमीन है, वो भी बिना ग्राम सभा किए, बिना सहमति लिए हम लोगों का जमीन ईसीएल मैनेजमेंट जबरन लिया जा रहा है। प्रशासन की मिलीभगत से जबरन लिया जा रहा है। हाँ, खनन कर रहा है। अगर हम लोग उसमें विरोध करते हैं, हम लोगों का जमीन को बचाते हैं, तो हम लोगों के ऊपर केस मुकदमा किया जाता है। जिस दिन गाड़ी लाया जाता है, मैनेजमेंट जमीन काटने के लिए आते हैं, उस दिन 144 हो जाता है। फिर हम लोगों को ना तो एकत्रित होने जा देते हैं, ना हम लोगों का ज़मीन को बचाने के लिए हम लोगों को जो झुंड होता है, जो एकत्रित होने का, वो एकत्रित हम लोगों को नहीं होने देता। ᱵᱟᱲᱟᱭ ᱛᱮᱱᱟᱜ ᱠᱟᱛᱷᱟ ᱠᱟᱱᱟ ᱡᱮ ᱜᱳᱰᱰᱟ ᱴᱚᱴᱷᱟ ᱨᱮᱭᱟᱜ ᱯᱟᱸᱪᱣᱤ ᱚᱱᱩᱥᱩᱪᱤ ᱴᱚᱴᱷᱟ ᱨᱮ ᱢᱮᱱᱟᱜ ᱟᱠᱟᱫ ᱵᱤᱭᱟᱨᱡᱚ ᱯᱨᱚᱠᱷᱚᱸᱰ ᱨᱮ ᱦᱚᱨᱟᱥᱤ ᱯᱚᱨᱤᱭᱳᱡᱚᱱᱟ ᱦᱚᱛᱮᱡ ᱛᱮ ᱱᱚ ᱜᱚᱴᱟᱝ ᱟᱛᱳ ᱨᱮ ᱱᱤᱛ ᱠᱚᱭᱞᱟ ᱞᱟ ᱠᱟᱹᱢᱤ ᱦᱚᱨᱟ ᱪᱟᱞᱟᱜ ᱠᱟᱱᱟ ECL ᱯᱟᱦᱴᱟ ᱠᱷᱚᱱᱟᱜ᱾ ᱟᱨ ᱚᱱᱟ ᱴᱚᱴᱷᱟ ᱨᱮᱱ ᱟᱹᱫᱤᱵᱟᱹᱥᱤ ᱢᱩᱞᱵᱟᱥᱤ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱟᱞᱮ ᱱᱤᱡᱮᱨᱟᱜ ᱚᱛ ᱦᱟᱥᱟ ᱫᱚ ᱛᱤᱥ ᱦᱚᱸ ECL ᱫᱚ ᱵᱟᱞᱮ ᱮᱢᱟᱭᱟ, ᱪᱮᱫᱟᱜ ᱥᱮ ᱱᱚᱣᱟ ᱟᱛᱳ ᱥᱟᱞᱟᱜ ᱜᱮ ᱟᱞᱮᱭᱟᱜ ᱟᱹᱰᱤ ᱢᱟᱨᱮ ᱥᱟᱹᱜᱟᱹᱭ ᱛᱚᱯᱚᱞ ᱢᱮᱱᱟᱜ ᱠᱟᱫᱟ᱾ ᱟᱨ ᱱᱚᱣᱟ ᱚᱛ ᱦᱟᱥᱟ ᱞᱮ ᱮᱢ ᱞᱮᱱᱠᱷᱟᱱ ᱱᱚᱸᱰᱮ ᱠᱷᱚᱱ ᱟᱞᱮ ᱧᱤᱨ ᱦᱩᱭᱩᱜ ᱛᱟᱞᱮᱭᱟ, ᱢᱮᱱᱫᱚ ᱟᱠᱚᱣᱟᱜ ᱚᱛ ᱦᱟᱥᱟ ᱵᱟᱹᱜᱤ ᱠᱟᱛᱮ ᱮᱴᱟᱜ ᱫᱤᱥᱚᱢ ᱪᱟᱞᱟᱣ ᱦᱩᱭᱩᱜ ᱛᱟᱠᱚᱣᱟ᱾ ᱟᱞᱮᱭᱟᱜ ᱫᱩᱠ ᱛᱟᱠᱞᱤᱯ ᱩᱱᱟᱹᱜ ᱫᱤᱱ ᱠᱷᱚᱱ ᱞᱮ ᱥᱟᱦᱟᱣ ᱟᱹᱜᱩ ᱟᱠᱟᱫᱼᱟ᱾ ᱟᱭᱢᱟ ᱞᱮᱠᱟ ᱞᱮ ᱠᱩᱨᱩᱢᱩᱴᱩ ᱠᱮᱫᱟ ᱟᱨ ᱞᱟᱥᱴ ᱨᱮ ᱱᱤᱛ ᱥᱟᱱᱟᱢ ᱡᱟᱭᱜᱟ ᱡᱩᱢᱤ ᱞᱟ ᱪᱟᱵᱟᱜ ᱠᱟᱱᱟ᱾ ᱟᱨ ᱜᱚᱴᱟ ᱵᱟᱹᱭᱦᱟᱹᱲ, ᱟᱞᱮᱭᱟᱜ ᱵᱟᱹᱭᱦᱟᱹᱲ ᱨᱮ ᱜᱟᱹᱰᱤ ᱠᱚ ᱪᱟᱞᱟᱣ ᱠᱮᱫᱟ ᱟᱨ ᱢᱟᱱᱟᱭᱮᱫ ᱠᱚ ᱨᱮᱦᱚᱸ ᱡᱟᱦᱟᱱᱟᱜ ᱠᱚ ᱢᱚᱛᱞᱚᱵ ᱵᱟᱠᱚ ᱫᱚᱦᱚᱭᱮᱫᱟ ᱟᱨ ᱵᱟᱠᱚ ᱟᱸᱡᱚᱢᱮᱫ ᱠᱟᱱ ᱛᱟᱞᱮᱭᱟ᱾ ᱟᱨ ᱱᱚᱝᱠᱟ ᱞᱮᱠᱟᱛᱮ ᱟᱞᱮ ᱦᱚᱸ ᱵᱚᱛᱚᱨ ᱛᱮ ᱠᱮᱥ ᱟᱞᱮ ᱠᱟᱱᱟ ᱠᱚ, ᱚᱱᱟ ᱵᱚᱛᱚᱨ ᱛᱮ ᱵᱟᱞᱮ ᱪᱟᱞᱟᱣ ᱫᱟᱲᱮᱭᱟᱜ ᱠᱟᱱᱟ ᱟᱞᱮᱭᱟᱜ ᱠᱷᱮᱛ ᱨᱮ ᱛᱤᱸᱜᱩᱜ ᱦᱚᱸ᱾ ᱛᱤᱸᱜᱩᱜ ᱠᱷᱟᱡ ᱢᱟ 144 ᱠᱚ ᱞᱟᱹᱜᱩᱣᱟᱞᱮ ᱠᱟᱱ᱾ ᱟᱨ ᱱᱚᱝᱠᱟ ᱞᱮᱠᱟᱛᱮ ᱦᱚᱲ ᱞᱮ ᱵᱚᱛᱚᱨᱚᱜ ᱠᱟᱱᱟ᱾ ᱟᱨ ᱟᱥᱚᱠᱟᱭᱛᱮ ᱱᱚᱣᱟ ᱨᱮ ᱟᱭᱢᱟ ᱞᱮᱠᱟ ᱠᱮᱥ ᱢᱟᱢᱞᱟ ᱡᱟᱭᱜᱟ ᱡᱩᱢᱤ ᱵᱟᱠᱷᱨᱟ ᱛᱮ ᱟᱞᱮ ᱛᱟᱞᱟ ᱨᱮᱱ ᱵᱚᱭᱦᱟ ᱠᱚ ᱡᱚᱛᱚ ᱠᱚ ᱯᱟᱲᱟᱣ ᱪᱟᱵᱟᱣ ᱠᱟᱫᱟ᱾ ᱟᱨ ᱟᱫᱷᱟᱱ ᱠᱚᱫᱚ ᱡᱮᱞ ᱨᱮ ᱢᱮᱱᱟᱜ ᱠᱚᱣᱟ, ᱟᱫᱷᱟᱱ ᱠᱚᱫᱚ ᱥᱚᱰᱟ ᱦᱮᱡ ᱠᱟᱱᱟ᱾ ᱟᱨ ᱱᱤᱛ ᱦᱟᱹᱵᱤᱡ ᱦᱚᱸ ᱠᱮᱥ ᱨᱮᱜᱮ ᱢᱮᱱᱟᱜ ᱠᱚᱣᱟ᱾ ᱟᱞᱮ ᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ ᱦᱚᱸ ᱩᱱᱠᱩ ᱦᱚᱸ ᱠᱮᱥ ᱨᱮᱜᱮ ᱠᱚ ᱟᱫᱮᱨᱮᱫ ᱠᱚᱣᱟ᱾ ᱚᱱᱮ ᱚᱱᱠᱟ ᱞᱮᱠᱟᱛᱮ ᱟᱞᱮ ᱞᱮ ᱯᱷᱟᱸᱠᱟ ᱪᱟᱵᱟᱣ ᱠᱟᱱᱟ᱾ ᱟᱨ ᱱᱤᱛ ᱦᱚᱸ ᱟᱞᱮ ᱞᱮ ᱠᱳᱥᱤᱥ ᱞᱮ ᱞᱟᱜᱟᱣ ᱟᱠᱟᱫ ᱜᱮᱭᱟ ᱦᱟᱱᱛᱮ ᱱᱟᱛᱮ ᱠᱷᱚᱱ ᱜᱚᱲᱚ ᱦᱚᱪᱚ ᱞᱟᱹᱜᱤᱫ, ᱟᱨ ᱥᱮ ᱟᱞᱮᱭᱟᱜ ᱚᱠᱟ ᱞᱮᱠᱟᱛᱮ ᱡᱟᱭᱜᱟ ᱡᱩᱢᱤ ᱵᱟᱧᱪᱟᱜᱼᱟ᱾ ᱱᱤᱛ ᱦᱟᱹᱵᱤᱡ ᱛᱮ ᱟᱞᱮᱭᱟᱜ ᱢᱚᱱᱮ ᱨᱮ ᱱᱤᱭᱟᱹ ᱜᱮ ᱢᱮᱱᱟᱜ ᱛᱟᱞᱮᱭᱟ, ᱟᱞᱮ ᱫᱚ ᱚᱛ ᱦᱟᱥᱟ ᱵᱮᱜᱚᱨ ᱛᱮ ᱵᱟᱞᱮ ᱡᱤᱣᱮᱫ ᱫᱟᱲᱮᱭᱟᱜᱼᱟ᱾ ᱡᱷᱟᱲᱠᱷᱚᱸᱰ ᱢᱟᱱᱥᱩᱱ ᱥᱮᱥᱚᱱ ᱨᱮᱭᱟᱜ ᱠᱟᱹᱢᱤ ᱦᱚᱨᱟ ᱨᱮ ᱵᱳᱨᱤᱭᱳ ᱨᱤᱱᱤᱡ MLA ᱞᱚᱵᱤᱱ ᱦᱮᱢᱵᱨᱚᱢ ᱴᱷᱤᱠ ᱱᱚᱝᱠᱟᱱ ᱠᱩᱠᱞᱤ ᱜᱮ ᱫᱚᱦᱚ ᱞᱮᱫᱟᱭ ᱯᱚᱱᱚᱛ ᱥᱚᱨᱠᱟᱨ ᱴᱷᱮᱱ, ᱡᱟᱦᱟᱸ ᱤᱫᱤ ᱠᱟᱛᱮ ᱞᱚᱵᱤᱱ ᱦᱮᱢᱵᱨᱚᱢ ᱞᱟᱹᱭ ᱞᱮᱫᱼᱟ ᱡᱮ ᱱᱤᱛ ᱦᱚᱸ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱴᱚᱴᱷᱟ ᱨᱮ ᱵᱤᱱᱟᱹ ᱜᱨᱟᱢ ᱥᱚᱵᱷᱟ ᱛᱮᱜᱮ ᱟᱹᱛᱩ ᱦᱚᱲ ᱠᱚᱣᱟᱜ, ᱢᱮᱱᱫᱚ ᱟᱹᱫᱤᱵᱟᱹᱥᱤ ᱠᱚᱣᱟᱜ ᱚᱛ ᱦᱟᱥᱟ ᱨᱮ ᱢᱟᱭᱱᱤᱝ ᱞᱤᱡ ᱪᱟᱞᱟᱜ ᱠᱟᱱᱟ᱾ महोदय, इतने दिन पहले क्वेश्चन हमने डाला, लेकिन पता कर लेना चाहिए कि कहाँ कहाँ ग्राम सभा हुए इनमें। एक भी गांव का तो उदाहरण बता दे। मंत्री बोल रहे हैं कि हम देखे हैं, देखने से क्या, आपके हाथ में क्या है? कोई डॉक्यूमेंट्स है किसी ग्राम सभा का? बोलिए। अध्यक्ष महोदय, यदि कहीं इनको आपत्ति है तो उस जगह का नाम पॉइंट करें अध्यक्ष महोदय, हम इनको सारी चीजें उपलब्ध करा देंगे। नहीं, मैं चैलेंज के साथ कहता हूँ, पूरे जगह कहीं भी ग्राम सभा नहीं हुआ और वहां पर बिना ग्राम सभा किए पट्टा दिया गया। महोदय, अध्यक्ष महोदय, मूल प्रश्न मेरा ये है। के अनुकूल ही दिया गया। आप कुछ बोल रहे हैं? ᱢᱮᱱ ᱜᱟᱱᱚᱜᱼᱟ ᱡᱮ 1855 ᱠᱷᱚᱱᱟᱜ 1856 ᱦᱟᱹᱵᱤᱡ ᱡᱟᱦᱟᱸ ᱯᱩᱭᱞᱩ ᱥᱟᱱᱛᱷᱟᱞ ᱦᱩᱞ ᱦᱩᱭ ᱞᱮᱱᱟ, ᱚᱱᱟ ᱦᱩᱞ ᱨᱮᱭᱟᱜ ᱠᱟᱨᱚᱱ ᱫᱚ ᱛᱟᱦᱮᱸ ᱠᱟᱱᱟ ᱡᱮ ᱪᱤᱠᱟᱛᱮ ᱟᱹᱫᱤᱵᱟᱹᱥᱤ ᱠᱚᱣᱟᱜ ᱚᱛ ᱦᱟᱥᱟ ᱥᱮ ᱟᱹᱫᱤᱵᱟᱹᱥᱤ ᱠᱚ ᱨᱩᱠᱷᱤᱭᱟᱹ ᱫᱚᱦᱚ ᱠᱚᱣᱟ᱾ ᱢᱮᱱᱠᱷᱟᱱ ᱴᱷᱤᱠ ᱱᱚᱝᱠᱟᱱ ᱪᱤᱛᱟᱹᱨ ᱜᱮ ᱱᱤᱛ ᱡᱷᱟᱞᱠᱟᱣ ᱨᱟᱠᱟᱵ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱦᱚᱱᱚᱛ ᱨᱮ, ᱡᱟᱦᱟᱸ ᱨᱮ ᱱᱤᱛ ᱦᱚᱸ ᱟᱹᱫᱤᱵᱟᱹᱥᱤ ᱠᱚᱣᱟᱜ ᱚᱛ ᱦᱟᱥᱟ ᱨᱮᱡ ᱦᱚᱪᱚ ᱨᱮᱭᱟᱜ ᱢᱤᱫᱴᱟᱝ ᱢᱟᱨᱟᱝ ᱟᱯᱚᱫ ᱨᱟᱠᱟᱵ ᱟᱠᱟᱱᱟ᱾ ᱱᱩᱠᱩ ᱡᱟᱦᱟᱸ ᱯᱤᱭᱟᱨᱡᱚ ᱯᱨᱚᱠᱷᱚᱸᱰ ᱨᱮᱭᱟᱜ ᱢᱟᱦᱜᱟᱢᱟ ᱚᱱᱩᱢᱚᱱᱰᱚᱞᱤᱭᱚ ᱯᱚᱫᱟᱫᱷᱤᱠᱟᱨᱤ ᱥᱟᱢᱟᱝ ᱨᱮ ᱡᱟᱦᱟᱸ ᱨᱮᱦᱲᱟ ᱨᱮᱠᱚ ᱫᱩᱲᱩᱵ ᱞᱮᱱᱟ, ᱱᱩᱠᱩ ᱠᱚᱣᱟᱜ ᱫᱟᱹᱵᱤ ᱢᱮᱱᱟᱜ ᱠᱟᱫᱟ ᱡᱮ ᱟᱞᱮᱭᱟᱜ ᱡᱟᱦᱟᱸ ᱚᱛ ᱦᱟᱥᱟ ᱢᱮᱱᱟᱜ ᱠᱟᱫᱟ, ᱚᱱᱟ ᱚᱛ ᱦᱟᱥᱟ ᱠᱚ ᱵᱟᱹᱜᱤᱭᱟᱢᱟ ECL company. ᱟᱨ ᱡᱟᱦᱟᱸ ᱞᱮᱠᱟ ᱟᱞᱮ ᱪᱟᱥᱵᱟᱥ ᱠᱟᱛᱮ ᱥᱮᱫᱟᱭ ᱠᱷᱚᱱ ᱞᱮ ᱡᱚᱢ ᱟᱹᱜᱩᱭᱮᱫ ᱠᱟᱱᱟ, ᱴᱷᱤᱠ ᱚᱱᱠᱟ ᱜᱮ ᱟᱞᱮᱭᱟᱜ ᱡᱤᱭᱚᱱ ᱡᱟᱛᱮ ᱞᱮ ᱠᱷᱟᱸᱰᱟᱣ ᱫᱟᱲᱮᱭᱟᱜ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾